ᱟᱨᱤᱧ ᱛᱚᱞ ᱦᱚᱪᱚᱭᱮᱫ ᱠᱚᱜᱮ ᱜᱮᱭᱟ᱾ ᱚᱱᱟ ᱨᱮᱜᱮ ᱟᱨ ᱢᱤᱫᱴᱟᱝ ᱥᱚᱢᱚᱥᱥᱟ ᱢᱮᱱᱟᱜ ᱛᱤᱧᱟᱹ, ᱚᱱᱟ ᱥᱚᱢᱚᱥᱥᱟ ᱦᱚᱸ ᱱᱩᱠᱩ ᱜᱚᱢᱠᱮ ᱴᱷᱮᱱ ᱱᱟᱥᱮᱱᱟᱜ ᱤᱧ ᱟᱨᱫᱟᱥ ᱮᱫᱟ, ᱫᱮᱞᱟ ᱧᱮᱞ ᱛᱚᱨᱟ ᱠᱟᱛᱤᱧ ᱯᱮ᱾ ᱮᱠᱫᱚᱢ, ᱮᱠᱫᱚᱢ᱾ ᱱᱚᱜᱼᱚᱭ ᱡᱟᱦᱟᱸ ᱱᱚᱰᱮ ᱟᱹᱰᱤ ᱩᱛᱟᱹᱨ ᱦᱚᱲ ᱠᱚ ᱛᱚᱞᱮᱜᱼᱟ, ᱠᱮᱢᱮᱨᱟ ᱯᱟᱨᱥᱚᱱ ᱛᱷᱚᱲᱟᱧ ᱢᱮᱛᱟᱭᱟ ᱢᱩᱵᱷᱤᱝ ᱞᱟᱹᱜᱤᱫ ᱠᱮᱢᱮᱨᱟ᱾ ᱩᱱᱟᱹᱜ ᱜᱟᱱ ᱦᱚᱲ ᱠᱚ ᱛᱚᱞᱮᱜᱼᱟ ᱱᱚᱣᱟ ᱠᱷᱮᱛ ᱨᱮᱱᱟᱜ ᱥᱚᱢᱚᱥᱥᱟ, ᱢᱮᱱᱠᱷᱟᱱ ᱟᱨᱚ ᱡᱟᱦᱟᱸ ᱪᱮᱫ ᱥᱚᱢᱚᱥᱥᱟ ᱠᱟᱱ ᱛᱟᱭᱟ, ᱟᱸᱡᱚᱢ ᱥᱟᱸᱜᱮ ᱛᱟᱭᱟ ᱵᱚᱱ, ᱪᱮᱫ ᱮ ᱞᱟᱹᱭ ᱞᱟᱹᱜᱤᱫᱚᱜ ᱠᱟᱱᱟ᱾ ᱟᱪᱪᱷᱟ ᱜᱚᱢᱠᱮ, ᱪᱚᱞᱚ, ᱚᱠᱟᱨᱮ ᱪᱮᱫ ᱮ ᱢᱮᱱᱟ? ᱪᱚᱞᱚ ᱵᱚᱱ ᱛᱟᱦᱚᱞᱮ᱾ ᱥᱚᱢᱚᱥᱥᱟ ᱯᱮ ᱧᱮᱞᱮᱫ ᱛᱤᱧᱟᱹ ᱛᱚ, ᱱᱩᱭ ᱡᱮᱦᱮᱛᱩ ᱡᱚᱠᱷᱚᱱ ᱤᱧᱮ ᱵᱟᱫᱷᱟ ᱠᱤᱫᱤᱧᱟ, ᱩᱱ ᱠᱷᱚᱱᱟᱜ ᱜᱮ ᱱᱚᱣᱟ ᱦᱩᱲᱩ ᱫᱚ ᱛᱚᱞ ᱠᱟᱛᱮ ᱯᱩᱸᱡᱤᱧ ᱫᱚᱦᱚ ᱞᱮᱫᱼᱟ᱾ ᱟᱫᱚ ᱱᱤᱛᱚᱜ ᱱᱚᱣᱟ ᱦᱩᱲᱩ ᱨᱮᱭᱟᱜ ᱡᱟ ᱥᱚᱢᱚᱥᱥᱟ ᱦᱩᱭ ᱠᱟᱱ ᱛᱤᱧᱟᱹ, ᱟᱥᱟ ᱠᱚᱨᱤ ᱯᱮ ᱧᱮᱞ ᱧᱟᱢᱮᱫ ᱛᱟᱵᱚᱱ ᱜᱮᱭᱟ᱾ ᱱᱩᱱᱟᱹᱜ ᱡᱮ ᱠᱷᱚᱛᱤ ᱠᱟᱱ ᱛᱤᱧᱟᱹ, ᱤᱧ ᱢᱤᱫᱴᱮᱱ ᱨᱮᱸᱜᱮᱡ ᱦᱚᱲ ᱛᱤᱱᱟᱹᱜ ᱠᱷᱚᱨᱪᱟ ᱠᱟᱛᱮᱧ ᱪᱟᱥ ᱞᱮᱫᱟ ᱟᱨ ᱛᱤᱱᱟᱹᱜ ᱜᱟᱱ ᱪᱟᱥ ᱨᱮ ᱠᱷᱚᱨᱪᱟ, ᱱᱚᱣᱟ ᱫᱚ ᱡᱟᱹᱱᱤᱡ ᱡᱚᱛᱚ ᱦᱚᱲ ᱜᱮᱵᱚᱱ ᱵᱩᱡᱷᱟᱹᱣᱟ ᱥᱮ ᱵᱟᱲᱟᱭ ᱛᱤᱭᱳᱜ ᱟᱵᱚᱱ᱾ ᱮᱵᱟᱨᱮ ᱤᱧᱟᱹᱜ ᱡᱮ ᱠᱷᱚᱛᱤ ᱛᱤᱧᱟᱹ, ᱟᱥᱟᱭᱟᱹᱧ ᱡᱟᱦᱟᱸᱧ ᱠᱷᱚᱨᱚᱪ ᱞᱮᱫᱟ, ᱱᱚᱣᱟ ᱦᱩᱲᱩ ᱨᱟᱠᱟᱵ ᱠᱟᱛᱮ ᱡᱟᱹᱱᱤᱡ ᱚᱱᱟ ᱠᱷᱚᱨᱚᱪ ᱦᱚᱸ ᱵᱟᱝ ᱢᱮᱴᱟᱜ ᱛᱤᱧᱟᱹ᱾ ᱟᱪᱪᱷᱟ, ᱱᱚᱰᱮ ᱛᱤᱱᱟᱹᱜ, ᱵᱟᱨ ᱯᱚᱱ ᱜᱟᱱ ᱦᱩᱲᱩ ᱢᱮᱱᱟᱜᱼᱟ ᱛᱚ? ᱪᱟᱨ ᱯᱚᱱ, ᱪᱟᱨ ᱯᱚᱱ ᱦᱩᱲᱩ ᱱᱚᱰᱮᱧ ᱞᱮᱠᱷᱟ ᱠᱟᱛᱮ ᱤᱧ ᱯᱩᱸᱡᱤ ᱠᱟᱫᱟ, ᱡᱟᱣᱨᱟ ᱠᱟᱫᱟᱹᱧ᱾ ᱧᱮᱞᱮᱫᱼᱟ ᱵᱚᱱ ᱥᱟᱱᱟᱢ ᱫᱤᱥᱚᱢ ᱦᱚᱲ, ᱱᱚᱣᱟ ᱪᱟᱨ ᱯᱚᱱ ᱦᱩᱲᱩ ᱱᱚᱰᱮ ᱡᱟᱦᱟᱸ ᱛᱤᱱᱟᱹᱜ ᱱᱚᱰᱮ ᱰᱟᱝᱨᱤ ᱠᱚ ᱦᱤᱡᱩᱜ ᱠᱟᱱ ᱥᱮ ᱡᱟᱦᱟᱸ ᱨᱮᱠᱚ ᱦᱤᱡᱩᱜ ᱠᱟᱱᱟ, ᱚᱨ ᱦᱚᱴᱚ ᱠᱟᱜ ᱠᱟᱱᱟ ᱠᱚ, ᱢᱮᱱᱠᱷᱟᱱ ᱟᱡ ᱵᱟᱭ ᱤᱫᱤ ᱫᱟᱲᱮᱭᱟᱜ ᱠᱟᱱᱟ ᱚᱲᱟᱜ᱾ ᱩᱱᱟᱹᱜ ᱢᱚᱡᱽ, ᱩᱱᱟᱹᱜ ᱪᱮᱦᱨᱟ ᱱᱚᱰᱮ ᱦᱩᱲᱩ ᱛᱟᱦᱮᱸ ᱠᱟᱱᱟ᱾ ᱦᱚᱸᱜᱼᱚ ᱱᱟ ᱠᱷᱮᱛ ᱨᱮᱱᱟᱜ ᱠᱟᱱᱟ, ᱱᱚᱰᱮ ᱜᱟᱫᱟᱣ ᱟᱠᱟᱫ ᱟᱭ ᱤᱫᱤᱭᱟᱭ ᱢᱮᱱᱛᱮ, ᱢᱮᱱᱠᱷᱟᱱ ᱱᱚᱰᱮ ᱠᱷᱚᱡ ᱵᱟᱭ ᱤᱫᱤ ᱫᱟᱲᱮᱭᱟᱜ ᱠᱟᱱᱟ᱾ ᱱᱚᱝᱠᱟ ᱠᱷᱚᱛᱤᱜ ᱠᱟᱱᱟ, ᱞᱚᱥᱠᱟᱱᱚᱜ ᱠᱟᱱᱟ, ᱟᱭᱟᱜ ᱥᱟᱦᱚᱥ ᱵᱟᱝ ᱦᱩᱭᱩᱜ ᱠᱟᱱ ᱛᱟᱭᱟ ᱡᱮ ᱱᱚᱰᱮ ᱠᱷᱚᱡ ᱟᱡ ᱚᱲᱟᱜ ᱦᱟᱹᱵᱤᱡ ᱱᱚᱣᱟ ᱦᱩᱲᱩᱭ ᱟᱫᱮᱨᱟ ᱥᱮ ᱤᱫᱤᱭᱟ ᱢᱮᱱᱛᱮ᱾ ᱚᱱᱟ ᱠᱷᱟᱹᱛᱤᱨ ᱟᱭᱟᱜ ᱫᱩᱠ ᱠᱟᱛᱷᱟ ᱡᱟᱦᱟᱸᱭ ᱢᱮᱱᱮᱫᱼᱟ ᱡᱮ ᱟᱵᱚ ᱵᱚᱱ ᱧᱮᱞᱮᱫᱼᱟ ᱡᱮ ᱪᱮᱫ ᱞᱮᱠᱟ ᱵᱷᱟᱵᱮ ᱱᱚᱣᱟ ᱦᱩᱲᱩ ᱠᱚ ᱢᱮᱱᱟᱜᱼᱟ, ᱟᱫᱚ ᱱᱚᱝᱠᱟᱱᱟᱜ ᱯᱚᱨᱤᱥᱛᱷᱤᱛᱤ ᱨᱮ ᱡᱩᱫᱤ ᱟᱹᱛᱩ ᱦᱚᱲ ᱵᱟᱭ ᱜᱚᱲᱚᱜᱼᱟ, ᱚᱠᱟ ᱞᱮᱠᱟᱨᱮ ᱟᱵᱚ ᱟᱹᱛᱩ ᱴᱚᱞᱟ ᱨᱮ ᱵᱮᱥ ᱵᱚᱱ ᱛᱟᱦᱮᱱᱟ, ᱱᱟᱯᱟᱭ ᱵᱚᱱ ᱛᱟᱦᱮᱱᱟ? ᱢᱟᱹᱡᱷᱤ ᱦᱚᱲ ᱵᱟᱭ ᱜᱚᱲᱚᱜᱼᱟ᱾ ᱚᱱᱟ ᱠᱷᱟᱹᱛᱤᱨ ᱟᱡ ᱵᱟᱫᱽᱫᱷᱚᱭᱮᱱᱟᱭ ᱥᱮᱸᱜᱮᱞ ᱚᱵᱷᱤᱡᱟᱱ ᱴᱷᱮᱱ ᱱᱚᱣᱟ ᱠᱟᱛᱷᱟ ᱥᱚᱫᱚᱨ ᱞᱟᱹᱜᱤᱫ, ᱟᱨᱫᱟᱥ ᱞᱟᱹᱜᱤᱫ᱾ ᱛᱚ ᱟᱪᱪᱷᱟ ᱜᱚᱢᱠᱮ, ᱱᱚᱣᱟ ᱱᱤᱛᱚᱜ ᱟᱢ ᱪᱮᱫ ᱞᱮᱠᱟᱢ ᱢᱚᱱᱮᱭᱟ, ᱱᱚᱣᱟ ᱠᱚ ᱤᱫᱤ ᱥᱚᱢᱵᱷᱚᱵᱚᱜᱼᱟ ᱛᱚ? ᱥᱮᱸᱜᱮᱞ ᱚᱵᱷᱤᱡᱟᱱ ᱤᱫᱤ ᱠᱟᱛᱮ, ᱡᱟᱦᱟᱸ ᱥᱮᱸᱜᱮᱞ ᱚᱵᱷᱤᱡᱟᱱ ᱛᱮᱦᱮᱧ ᱠᱚ ᱦᱮᱡ ᱮᱱᱟ, ᱠᱟᱹᱴᱤᱡ ᱵᱷᱚᱨᱥᱟᱢ ᱵᱩᱡᱮᱜᱼᱟ ᱱᱚᱣᱟ ᱠᱚ ᱤᱫᱤ ᱞᱟᱹᱜᱤᱫ? ᱦᱮᱸ, ᱱᱤᱛᱚᱜ ᱫᱚ ᱵᱷᱚᱨᱥᱟᱧ ᱵᱩᱡᱽ ᱮᱫᱟ᱾ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱪᱚᱞᱚ ᱵᱚᱱ ᱥᱟᱢᱟᱝ ᱥᱮᱫ ᱟᱨᱚ ᱵᱚᱱ ᱧᱮᱞ ᱥᱟᱸᱜᱮᱭᱟ ᱪᱮᱫ ᱠᱚᱠᱚ ᱞᱟᱹᱭᱮᱜᱼᱟ ᱥᱮᱸᱜᱮᱞ ᱚᱵᱷᱤᱡᱟᱱ ᱠᱚ᱾ ᱟᱫᱚ ᱧᱤᱫᱟᱹ ᱫᱚ ᱵᱟᱝ ᱛᱟᱦᱮᱱ ᱠᱷᱟᱱ ᱫᱩᱨᱟᱹᱛ ᱨᱮᱜᱮ ᱦᱩᱭᱩᱜᱼᱟ᱾ ᱟᱢ ᱫᱚ ᱛᱮᱦᱮᱧ ᱜᱮ ᱨᱟᱠᱟᱵ ᱦᱚᱪᱚ ᱢᱮ᱾ ᱵᱟᱝ, ᱟᱫᱚ ᱛᱮᱦᱮᱧ ᱫᱚ ᱛᱚ ᱨᱟᱠᱟᱵ ᱜᱮ, ᱤᱭᱟᱹ ᱛᱮᱜᱮ ᱦᱤᱡᱩᱜ ᱠᱟᱱᱟ᱾ ᱯᱩᱨᱟᱹ᱾ ᱛᱚ ᱫᱮᱞᱟ ᱵᱚᱱ ᱥᱟᱶᱛᱟ ᱮᱵᱷᱮᱱ ᱨᱮᱱ ᱥᱟᱶᱛᱮ ᱵᱤᱫᱩ ᱪᱟᱸᱫᱟᱱ ᱤᱭᱩᱴᱩᱵᱽ ᱪᱮᱱᱮᱞ ᱨᱮᱱ ᱡᱟᱦᱟᱸ ᱛᱤᱱᱟᱹᱜ ᱥᱟᱵᱥᱠᱨᱟᱭᱵᱟᱨ, ᱯᱷᱚᱞᱳᱣᱟᱨᱥ, ᱵᱷᱤᱭᱩᱣᱟᱨᱥ ᱠᱚ ᱢᱮᱱᱟᱜ ᱠᱚᱣᱟ, ᱥᱟᱶᱛᱮ ᱥᱟᱱᱟᱢ ᱫᱤᱥᱚᱢ ᱦᱚᱲ ᱠᱚ ᱟᱸᱡᱚᱢ ᱥᱟᱸᱜᱮᱭᱟᱵᱚᱱ᱾ ᱥᱮᱸᱜᱮᱞ ᱚᱵᱷᱤᱡᱟᱱ ᱱᱤᱛᱚᱜ ᱠᱚ ᱫᱷᱩᱨᱟᱹᱣ ᱟᱠᱟᱱᱟ, ᱯᱩᱨᱟᱹ ᱟᱹᱰᱤ ᱩᱛᱟᱹᱨ ᱦᱚᱲ, ᱡᱟᱦᱟᱸᱭ ᱱᱩᱭ ᱫᱤᱞᱤᱯ ᱢᱟᱱᱰᱤ ᱜᱚᱢᱠᱮ ᱩᱫᱽᱫᱷᱟᱹᱨ ᱠᱟᱭ ᱞᱟᱹᱜᱤᱫ, ᱥᱚᱢᱟᱫᱷᱟᱱ ᱠᱟᱭ ᱞᱟᱹᱜᱤᱫ, ᱱᱚᱣᱟ ᱵᱚᱨᱜᱟ ᱡᱟᱭᱜᱟ ᱨᱮᱱ ᱢᱟᱹᱞᱤᱠ ᱦᱩᱭ ᱠᱟᱛᱮ ᱨᱮᱦᱚᱸ ᱟᱡ ᱠᱚ ᱩᱪᱪᱷᱮᱫᱮ ᱠᱟᱱᱟ᱾ ᱢᱮᱱᱠᱷᱟᱱ ᱪᱮᱫ ᱪᱮᱫᱟᱜ ᱨᱮ ᱱᱩᱠᱩ ᱱᱤᱛᱚᱜ ᱦᱩᱲᱩ ᱛᱚᱞ ᱛᱮᱦᱚᱸ ᱠᱚ ᱵᱟᱫᱽᱫᱷᱚᱭᱮᱱᱟ, ᱥᱮ ᱱᱚᱝᱠᱟᱱᱟᱜ ᱥᱚᱢᱚᱭ ᱨᱮ ᱱᱩᱠᱩ ᱠᱚ ᱜᱚᱲᱚᱣᱟᱭ ᱠᱟᱱᱟ? ᱛᱚ ᱱᱚᱰᱮ ᱵᱚᱱ ᱧᱟᱯᱟᱢᱟ ᱱᱩᱠᱩ ᱥᱟᱞᱟᱜ, ᱠᱩᱞᱤ ᱠᱚᱣᱟ ᱵᱚᱱ ᱚᱠᱚᱭ ᱚᱠᱚᱭ ᱚᱠᱟ ᱚᱠᱟ ᱯᱚᱫᱽ ᱨᱮ ᱢᱮᱱᱟᱜ ᱠᱚᱣᱟ ᱥᱟᱹᱨᱤᱜᱮ, ᱟᱨ ᱱᱩᱠᱩ ᱪᱮᱫ ᱞᱮᱠᱟᱱ ᱠᱟᱛᱷᱟ ᱠᱚ ᱫᱚᱦᱚᱭᱮᱫ ᱛᱟᱵᱚᱱᱟ᱾ ᱛᱚ ᱫᱮᱞᱟ ᱵᱚᱱ ᱥᱟᱱᱟᱢ ᱫᱤᱥᱚᱢ ᱦᱚᱲ ᱠᱚᱵᱚᱱ ᱧᱮᱞ ᱟᱸᱡᱚᱢ ᱥᱟᱹᱛ ᱞᱮᱜᱮ᱾ ᱛᱟᱲᱟᱢ ᱴᱟ ᱦᱟᱸᱜ ᱠᱟᱹᱴᱤᱡ ᱫᱚᱦᱚ ᱠᱟᱜ ᱢᱮ᱾ ᱫᱮᱞᱟ ᱵᱚᱱ ᱛᱟᱲᱟᱢ ᱴᱟ᱾ ᱢᱤᱫᱴᱮᱱ ᱟᱹᱛᱩ ᱫᱚ ᱥᱟᱵ ᱠᱟᱜ ᱢᱮ, ᱚᱱᱠᱟ ᱢᱚᱪᱲᱟ ᱦᱟᱛᱟᱲ ᱯᱮ᱾ ᱴᱷᱤᱠ ᱜᱮᱭᱟ᱾ ᱦᱟᱯᱮ, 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 ᱢᱤᱫᱴᱮᱱ ᱥᱚᱴ ᱦᱟᱯᱮ᱾ ᱛᱚ ᱧᱮᱞᱮᱫ ᱠᱚᱣᱟ ᱵᱚᱱ ᱱᱤᱛᱚᱜ ᱱᱩᱭ ᱦᱚᱸ ᱱᱚᱰᱮ ᱛᱚᱞᱮ ᱫᱷᱩᱨᱟᱹᱣ ᱟᱠᱟᱱᱟ, ᱢᱤᱫᱴᱮᱱ ᱜᱚᱢᱠᱮ ᱢᱮᱱᱟᱭᱟ᱾ ᱛᱚ ᱱᱚᱝᱠᱟ ᱟᱹᱰᱤ ᱩᱛᱟᱹᱨ ᱦᱚᱲ ᱠᱚ ᱛᱚᱞᱮᱜᱼᱟ᱾ ᱛᱚ ᱫᱮᱞᱟ ᱵᱚᱱ ᱩᱱᱠᱩ ᱵᱚᱱ ᱧᱮᱞᱮᱫ ᱠᱚᱣᱟ᱾ ᱛᱚ ᱴᱷᱤᱠ ᱜᱮᱭᱟ, ᱫᱮᱞᱟ ᱠᱟᱹᱴᱤᱡ ᱵᱚᱱ ᱨᱚᱯᱚᱲ ᱞᱮᱱ ᱜᱮ ᱱᱩᱠᱩ ᱥᱟᱞᱟᱜ᱾ ᱛᱚ ᱫᱮᱞᱟ ᱵᱚᱱ ᱱᱩᱠᱩ ᱜᱚᱢᱠᱮ ᱥᱟᱞᱟᱜ᱾ ᱟᱪᱪᱷᱟ ᱜᱚᱢᱠᱮ, ᱢᱟ ᱡᱚᱦᱟᱨ ᱜᱮ᱾ ᱦᱳᱭ, ᱢᱟ ᱡᱚᱦᱟᱨ᱾ ᱟᱪᱪᱷᱟ, ᱢᱟᱥᱮ ᱟᱵᱮᱱ ᱛᱷᱚᱲᱟ ᱩᱯᱨᱩᱢ ᱵᱮᱱ ᱞᱟᱹᱭᱟ, ᱟᱨ ᱪᱮᱫᱟᱜ ᱱᱚᱣᱟ ᱦᱩᱲᱩ ᱠᱷᱮᱛ ᱨᱮ ᱛᱮᱦᱮᱧ? ᱟᱹᱞᱤᱧᱟᱜ ᱧᱩᱛᱩᱢ ᱫᱚ ᱥᱚᱱᱟᱛᱚᱱ ᱢᱩᱨᱢᱩ, ᱟᱨ ᱱᱤᱛᱚᱜ ᱵᱚᱨᱛᱚᱢᱟᱱ ᱵᱟᱸᱠᱩᱲᱟ ᱡᱮᱞᱟ ᱵᱷᱟᱭᱤᱥ ᱯᱨᱮᱥᱤᱰᱮᱱᱴ ᱞᱮᱠᱟᱛᱮ ᱢᱮᱱᱟᱜ ᱞᱤᱧᱟ᱾ ᱛᱤᱦᱤᱧ ᱟᱵᱚ ᱥᱟᱱᱛᱟᱲ ᱠᱚ ᱥᱮ ᱟᱹᱫᱤᱵᱟᱹᱥᱤ ᱠᱚ, ᱢᱟᱱᱮ ᱡᱟᱦᱟᱸᱭ ᱜᱮ ᱫᱩᱠ ᱵᱤᱯᱚᱫ ᱨᱮ ᱯᱟᱲᱟᱣ ᱟᱠᱟᱱ, ᱡᱟᱦᱟᱸᱭ ᱠᱚ ᱰᱟᱹᱱ ᱠᱟᱛᱮ ᱦᱳᱠ, ᱡᱟᱦᱟᱸ ᱠᱟᱛᱮ ᱵᱟᱲ ᱠᱟᱛᱮ ᱦᱳᱠ, ᱡᱟᱦᱟᱸᱭ ᱟᱵᱚ ᱥᱚᱢᱟᱡᱽ ᱨᱮᱠᱚ ᱱᱟᱦᱟᱪᱟᱨᱚᱜ ᱠᱟᱱ, ᱚᱛᱛᱟᱪᱟᱨᱚᱜ ᱠᱟᱱ, ᱵᱟᱠᱚ ᱜᱚᱲᱚ ᱟᱠᱚ ᱠᱟᱱᱟ᱾ ᱱᱚᱝᱠᱟᱱᱟᱜ ᱡᱤᱱᱤᱥ ᱨᱮ ᱟᱵᱚᱣᱟᱜ ᱡᱚᱢᱤ ᱡᱟᱭᱜᱟ ᱠᱷᱚᱱ ᱮᱛᱚᱦᱚᱵ ᱠᱟᱛᱮ ᱥᱟᱱᱟᱢ ᱞᱮᱠᱟᱱᱟᱜ ᱟᱵᱚᱣᱟᱜ ᱥᱚᱢᱟᱡᱽ ᱨᱮᱱᱟᱜ ᱡᱟᱦᱟᱸᱭ ᱠᱚ ᱧᱩᱨ ᱛᱟᱦᱮᱱ ᱠᱟᱱ, ᱡᱟᱦᱟᱸᱭ ᱢᱟᱱᱮ ᱟᱵᱚ ᱥᱚᱢᱟᱡᱽ ᱠᱷᱚᱱ ᱵᱟᱠᱚ ᱜᱚᱲᱚ ᱟᱠᱚ ᱠᱟᱱᱟ, ᱛᱚ ᱩᱱᱠᱩ ᱟᱹᱫᱤᱵᱟᱹᱥᱤ ᱥᱮᱸᱜᱮᱞ ᱚᱵᱷᱤᱡᱟᱱ ᱟᱞᱮ ᱱᱚᱰᱮ ᱞᱮ ᱦᱮᱡ ᱟᱠᱟᱱᱟ᱾ ᱛᱤᱦᱤᱧ ᱩᱱᱠᱩ ᱞᱮ ᱜᱚᱲᱚ ᱟᱠᱚ ᱠᱟᱱᱟ᱾ ᱛᱤᱦᱤᱧ ᱫᱩᱠᱷᱟᱹᱞᱤ ᱯᱚᱨᱤᱵᱟᱨ ᱱᱚᱰᱮ ᱵᱚᱨᱜᱟ ᱢᱮᱱᱟᱜ ᱛᱟᱭᱟ, ᱱᱚᱰᱮ ᱵᱚᱨᱜᱟ ᱨᱮ ᱩᱱᱤ ᱦᱩᱲᱩ ᱱᱤᱛ ᱦᱟᱹᱵᱤᱡ ᱛᱮ ᱟᱹᱣᱨᱤ ᱨᱟᱠᱟᱵ ᱫᱟᱲᱮᱭᱟᱜᱼᱟ᱾ ᱱᱚᱜᱼᱚᱭ ᱱᱤᱛᱚᱜ ᱦᱩᱲᱩ ᱞᱮ ᱛᱚᱞᱮᱫ ᱜᱮᱭᱟ, ᱟᱨ ᱱᱚᱜᱼᱚᱭ ᱞᱮ ᱨᱟᱠᱟᱵ ᱠᱟᱛᱟᱭ ᱠᱟᱱ ᱞᱟᱹᱜᱤᱫ᱾ ᱟᱪᱪᱷᱟ ᱜᱚᱢᱠᱮ, ᱟᱯᱮ ᱱᱤᱭᱟᱹ ᱦᱩᱲᱩ ᱛᱚᱞ ᱞᱟᱹᱜᱤᱫ ᱱᱩᱭ ᱜᱚᱢᱠᱮ ᱦᱚᱦᱚᱣᱟᱫ ᱯᱮ ᱛᱟᱦᱮᱸ ᱠᱟᱱᱟ ᱥᱮ ᱟᱯᱮ ᱱᱤᱡᱮ ᱱᱤᱡᱮ ᱛᱮᱯᱮ ᱥᱮᱴᱮᱨ ᱟᱠᱟᱱᱟ? ᱱᱤᱡᱮ ᱱᱤᱡᱮ ᱛᱮᱫᱚ ᱵᱟᱝ, ᱟᱞᱮ ᱜᱚᱢᱠᱮ ᱴᱷᱮᱱ ᱥᱮᱴᱮᱨ ᱞᱮᱱᱟ, ᱟᱞᱮᱨᱮᱱ ᱯᱚᱱᱚᱛ ᱯᱟᱨᱜᱟᱱᱟ, ᱩᱱᱤ ᱴᱷᱮᱱᱮ ᱥᱮᱴᱮᱨ ᱞᱮᱱᱟ, ᱨᱟᱜ ᱠᱟᱫᱟᱭ, ᱤᱭᱟᱹ ᱠᱟᱛᱮᱫ, ᱫᱷᱚᱱᱮᱥᱚᱨ ᱜᱚᱢᱠᱮ ᱴᱷᱮᱡ, ᱩᱱᱤ ᱴᱷᱮᱡ ᱪᱟᱞᱟᱣ ᱠᱟᱛᱮ ᱮ ᱤᱭᱟᱹ ᱟᱠᱟᱫ ᱞᱮᱭᱟ᱾ ᱟᱪᱪᱷᱟ, ᱟᱪᱪᱷᱟ, ᱛᱚ ᱴᱷᱤᱠ ᱜᱮᱭᱟ, ᱡᱟᱦᱟᱸᱭ ᱠᱚᱵᱚᱱ ᱧᱮᱞ ᱟᱠᱟᱫ ᱠᱚᱣᱟ ᱥᱴᱮᱡᱽ ᱨᱮᱠᱚ ᱵᱷᱟᱥᱚᱱᱟ, ᱪᱤᱠᱟᱹᱲ ᱪᱤᱠᱟᱹᱲ ᱥᱴᱮᱡᱽ ᱨᱮᱠᱚ ᱵᱷᱟᱥᱚᱱᱟ, ᱢᱮᱱᱠᱷᱟᱱ ᱛᱮᱦᱮᱧ ᱱᱚᱣᱟ ᱚᱫᱚᱨ ᱛᱷᱚᱯᱚᱨ ᱦᱩᱲᱩ ᱠᱷᱮᱛ ᱨᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱵᱟᱸᱠᱩᱲᱟ ᱡᱮᱞᱟ ᱵᱷᱟᱭᱤᱥ ᱯᱨᱮᱥᱤᱰᱮᱱᱴ ᱢᱟᱹᱱ ᱢᱟᱱᱚᱛᱟᱱ ᱥᱚᱱᱟᱛᱚᱱ ᱜᱚᱢᱠᱮ ᱱᱤᱛᱚᱜ ᱦᱩᱲᱩ ᱟᱹᱴᱤᱭ ᱥᱟᱵ ᱟᱠᱟᱫ ᱟᱨ ᱱᱚᱣᱟ ᱚᱫᱚᱨ ᱛᱷᱚᱯᱚᱨ ᱞᱚᱥᱚᱫ ᱨᱮ ᱛᱚᱞᱮᱜᱼᱟ᱾ ᱛᱚ ᱡᱟᱦᱟᱸᱭ ᱚᱱᱮ ᱢᱮᱱ ᱠᱮᱫ ᱜᱮᱭᱟ ᱟᱹᱫᱤᱵᱟᱹᱥᱤ ᱥᱮᱸᱜᱮᱞ ᱚᱵᱷᱤᱡᱟᱱᱟᱜ, ᱢᱚᱪᱲᱟᱣ ᱵᱮᱱ ᱟᱵᱮᱱ ᱫᱚ, ᱟᱹᱫᱤᱵᱟᱹᱥᱤ ᱥᱮᱸᱜᱮᱞ ᱚᱵᱷᱤᱡᱟᱱᱟᱜ ᱡᱟᱦᱟᱸ ᱢᱮᱱ ᱮᱡᱮᱱᱰᱟ ᱠᱟᱱ ᱛᱟᱠᱚᱣᱟ, ᱢᱮᱱᱫᱚ ᱦᱟᱥᱟ, ᱵᱷᱟᱥᱟ, ᱢᱟᱱ, ᱥᱚᱢᱢᱟᱱ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ, ᱥᱟᱱᱟᱢᱟᱜ ᱮᱡᱮᱱᱰᱟ ᱵᱷᱤᱛᱤᱨ ᱨᱮ ᱱᱚᱣᱟ ᱦᱩᱲᱩ ᱛᱚᱞ, ᱱᱚᱣᱟ ᱠᱟᱹᱢᱤ ᱦᱚᱸ ᱛᱮᱦᱮᱧ ᱥᱮᱸᱜᱮᱞ ᱚᱵᱷᱤᱡᱟᱱ ᱯᱷᱮᱰ ᱛᱮᱠᱚ ᱵᱟᱫᱽᱫᱷᱚᱭᱮᱱᱟ᱾ ᱟᱨ ᱱᱤᱛᱚᱜ ᱵᱚᱱ ᱧᱮᱞᱮᱫ ᱠᱚᱣᱟ ᱱᱚᱣᱟ ᱜᱨᱟᱣᱩᱱᱰ ᱡᱤᱨᱳ ᱨᱮ᱾ ᱛᱚ ᱴᱷᱤᱠ ᱜᱮᱭᱟ, ᱫᱮᱞᱟ ᱵᱚᱱ ᱥᱟᱢᱟᱝ ᱥᱮᱫ ᱟᱨᱚ ᱢᱤᱰᱤᱭᱟ ᱯᱟᱨᱥᱮᱱ ᱟᱹᱞᱤᱧ ᱡᱟᱦᱟᱸᱭ ᱵᱮᱫᱤᱭᱟᱫᱟᱱ ᱤᱭᱩᱴᱩᱵᱽ ᱪᱮᱱᱮᱞ ᱥᱟᱶᱛᱮ ᱥᱟᱶᱛᱟ ᱟᱵᱷᱮᱱ ᱨᱚᱯᱚᱲ ᱠᱟᱱᱟ ᱠᱚ, ᱱᱩᱠᱩ ᱥᱟᱞᱟᱜ ᱨᱚᱯᱚᱲ ᱠᱟᱱᱟ ᱠᱤᱱ᱾ ᱟᱨ ᱪᱚᱞᱚ ᱵᱚᱱ ᱞᱟᱦᱟ ᱥᱮᱫ᱾ ᱛᱚ ᱫᱮᱞᱟ ᱵᱚᱱ ᱧᱮᱞ ᱟᱸᱡᱚᱢ ᱞᱮᱜᱮ ᱟᱨᱚ ᱜᱚᱢᱠᱮ ᱠᱚ ᱢᱮᱱᱟᱜ ᱟᱠᱟᱫ ᱠᱚᱣᱟ᱾ ᱛᱚ ᱱᱚᱰᱮ ᱟᱨ ᱢᱤᱫ ᱜᱚᱢᱠᱮ ᱢᱮᱱᱟᱭᱟ, ᱱᱩᱭ ᱦᱚᱸ ᱠᱟᱹᱴᱤᱡ ᱵᱚᱱ ᱠᱩᱞᱤᱭᱮᱭᱟ ᱟᱭᱟᱜ ᱩᱯᱨᱩᱢ ᱟᱨ ᱛᱮᱦᱮᱧᱟᱜ ᱫᱤᱱ ᱨᱮᱱᱟᱜ ᱚᱠᱟ ᱞᱮᱠᱟ ᱟᱭᱟᱜ ᱚᱱᱛᱚᱨ ᱡᱟᱯᱟᱜ ᱢᱚᱱᱮ ᱠᱟᱛᱷᱟ ᱠᱚ᱾ ᱛᱚ ᱱᱚᱰᱮ ᱟᱨ ᱢᱤᱫ ᱜᱚᱢᱠᱮ ᱢᱮᱱᱟᱭ ᱠᱟᱫᱮᱭᱟᱭ, ᱱᱩᱭ ᱜᱚᱢᱠᱮ ᱯᱩᱭᱞᱩ ᱨᱮ ᱩᱯᱨᱩᱢ ᱵᱚᱱ ᱵᱟᱲᱟᱭ ᱛᱟᱭᱟ ᱟᱨ ᱛᱮᱦᱮᱧ ᱱᱚᱰᱮ ᱦᱩᱲᱩ ᱠᱷᱮᱛ ᱨᱮ ᱚᱠᱟ ᱞᱮᱠᱟ ᱨᱮ ᱥᱮᱴᱮᱨ ᱮᱱᱟᱭ ᱱᱤᱭᱟᱹ ᱵᱚᱱ ᱵᱟᱰᱟᱭᱟ᱾ ᱟᱪᱪᱷᱟ ᱜᱚᱢᱠᱮ, ᱢᱟ ᱡᱚᱦᱟᱨ ᱜᱮ᱾ ᱦᱮᱸ, ᱡᱚᱦᱟᱨ ᱜᱮ᱾ ᱟᱪᱪᱷᱟ, ᱢᱟᱥᱮ ᱟᱵᱮᱱᱟᱜ ᱩᱯᱨᱩᱢ ᱠᱟᱹᱴᱤᱡ ᱵᱮᱱ ᱞᱟᱹᱭᱟ ᱛᱷᱚᱲᱟ᱾ ᱟᱹᱞᱤᱧᱟᱜ ᱧᱩᱛᱩᱢ ᱫᱚ ᱡᱚᱭᱫᱮᱵ ᱥᱚᱨᱮᱱ, ᱥᱟᱞᱛᱚᱲᱟ ᱵᱞᱚᱠ ᱟᱨ ᱵᱞᱚᱠ ᱯᱨᱮᱥᱤᱰᱮᱱᱴ ᱞᱮᱠᱟᱛᱮ ᱠᱟᱹᱢᱤ ᱠᱟᱱᱟ᱾ ᱟᱨ ᱛᱮᱦᱮᱧ ᱱᱚᱜᱼᱚᱭ ᱫᱷᱚᱵᱚᱱ ᱡᱟᱦᱟᱸ ᱯᱚᱧᱪᱟᱭᱮᱛ ᱨᱮ ᱡᱟᱦᱟᱸ ᱠᱩᱢᱤᱨᱫᱟ ᱢᱚᱣᱡᱟ᱾ ᱦᱮᱸ, ᱠᱩᱢᱤᱨᱫᱟ ᱢᱚᱣᱡᱟ ᱨᱮ ᱱᱚᱜᱼᱚᱭ ᱦᱩᱲᱩ ᱛᱚᱛᱚᱞ ᱞᱤᱧ ᱦᱮᱡ ᱟᱠᱟᱱᱟ, ᱡᱟᱦᱟᱸ ᱫᱚ ᱥᱟᱱᱛᱟᱲ ᱠᱚ ᱡᱟᱦᱟᱸᱭ ᱠᱚ ᱥᱚᱢᱟᱡᱽ ᱨᱮ ᱛᱟᱦᱮᱸ ᱠᱟᱛᱮ ᱨᱮᱦᱚᱸ ᱵᱟᱝ ᱠᱚ ᱜᱚᱲᱚ ᱟᱠᱚ ᱠᱟᱱ ᱫᱚ ᱫᱩᱠᱷᱟᱹᱞᱤᱭᱟᱹ᱾ ᱱᱤᱛᱚᱜ ᱱᱚᱜᱼᱚᱭ ᱡᱮ ᱱᱩᱱᱟᱹᱜ ᱫᱤᱱ ᱦᱩᱭᱮᱱ ᱨᱮᱦᱚᱸ ᱠᱷᱮᱛ ᱠᱷᱚᱱ ᱱᱤᱛ ᱦᱚᱸ ᱦᱩᱲᱩ ᱟᱹᱣᱨᱤ ᱨᱟᱠᱟᱵ ᱫᱟᱲᱮᱭᱟᱜᱼᱟᱭ᱾ ᱚᱱᱟᱛᱮ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱛᱚᱨᱚᱯ ᱥᱮᱫ ᱠᱷᱚᱱ ᱱᱩᱭ ᱜᱚᱢᱠᱮ ᱟᱞᱮ ᱴᱷᱮᱱ ᱟᱨᱫᱟᱥ ᱞᱮᱫᱟᱭ ᱟᱨ ᱟᱞᱮ ᱦᱚᱸ ᱱᱚᱜᱼᱚᱭ ᱱᱤᱛᱚᱜ ᱦᱮᱡ ᱠᱟᱛᱮ ᱩᱱᱤᱭᱟᱜ ᱦᱩᱲᱩ ᱠᱷᱮᱛ ᱨᱮᱞᱮ ᱛᱚᱛᱚᱞ ᱠᱟᱱᱟ ᱟᱨ ᱛᱚᱞ ᱫᱟᱞᱮ᱾ ᱟᱨ ᱡᱟᱛᱮ ᱱᱚᱜᱼᱚᱭ ᱡᱟᱦᱟᱸ ᱫᱚ ᱜᱟᱯᱟ ᱢᱮᱭᱟᱝ ᱥᱚᱨᱦᱟᱭ ᱠᱟᱱ ᱨᱮᱦᱚᱸ ᱱᱩᱱᱟᱹᱜ ᱫᱤᱱ ᱫᱷᱩᱨᱟᱹᱭ ᱦᱚᱸ ᱟᱭᱟᱜ ᱦᱩᱲᱩ ᱠᱷᱮᱛ ᱨᱮ ᱢᱟᱱᱮ ᱦᱩᱲᱩ ᱢᱮᱱᱟᱜ ᱜᱮᱛᱟᱭᱟ, ᱡᱟᱦᱟᱸ ᱫᱚ ᱵᱟᱭ ᱨᱟᱠᱟᱵ ᱫᱟᱲᱮᱭᱟᱜ ᱠᱟᱱᱟ᱾ ᱱᱤᱡᱚᱥᱥᱚ ᱢᱟᱱᱮ ᱩᱱᱟᱹᱜ ᱫᱤᱱ ᱫᱷᱚᱨᱮᱭ ᱪᱟᱥᱮᱫ ᱨᱮᱦᱚᱸ, ᱢᱮᱱᱠᱷᱟᱱ ᱛᱤᱦᱤᱧ ᱚᱱᱟ ᱦᱟᱨᱠᱮᱛ ᱨᱮᱭ ᱯᱟᱲᱟᱣ ᱠᱟᱱᱟᱭ᱾ ᱟᱨ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱛᱚᱨᱚᱯ ᱥᱮᱫ ᱠᱷᱚᱱ ᱟᱞᱮ ᱰᱟᱠᱟᱣ ᱟᱠᱟᱫ ᱞᱮᱛᱮ ᱟᱞᱮ ᱛᱤᱦᱤᱧ ᱚᱱᱟ ᱠᱟᱹᱢᱤ ᱞᱮ ᱦᱟᱹᱥᱤᱞᱮᱫ ᱛᱟᱭᱟ᱾ ᱢᱟ ᱥᱟᱱᱟᱢ ᱠᱚᱜᱮ ᱫᱚᱲᱦᱟ ᱛᱮ ᱟᱨᱚ ᱟᱹᱞᱤᱧ ᱯᱟᱥᱴᱟ ᱥᱮᱱ ᱠᱷᱚᱱ ᱡᱚᱦᱟᱨ᱾ ᱛᱚ ᱜᱚᱢᱠᱮ, ᱟᱨ ᱢᱤᱫ ᱠᱩᱠᱞᱤ᱾ ᱦᱮᱸ᱾ ᱱᱚᱜᱼᱚᱭ ᱡᱮ ᱛᱮᱦᱮᱧ ᱯᱮ ᱱᱚᱰᱮ ᱯᱮ ᱦᱮᱡ ᱟᱠᱟᱱᱟ, ᱦᱩᱲᱩ ᱯᱮ ᱛᱚᱞᱮᱫ ᱛᱮ, ᱱᱚᱝᱠᱟ ᱟᱨ ᱚᱠᱟ ᱚᱠᱟ ᱡᱟᱭᱜᱟ ᱨᱮ ᱱᱚᱝᱠᱟ ᱯᱮ ᱩᱫᱽᱫᱳᱜᱽ ᱩᱫᱽᱫᱷᱟᱹᱨ ᱟᱠᱟᱫ ᱠᱚᱣᱟ, ᱮᱸᱰᱮᱠᱷᱟᱱ ᱠᱟᱹᱢᱤ ᱨᱮᱯᱮ ᱜᱚᱲᱚ ᱟᱠᱟᱫ ᱠᱚᱣᱟ? ᱛᱷᱚᱲᱟ ᱫᱤᱥᱚᱢ ᱦᱚᱲᱮᱢ ᱞᱟᱹᱭ ᱟᱸᱡᱚᱢ ᱟᱠᱚ ᱠᱷᱟᱡ ᱟᱹᱰᱤ ᱵᱮᱥ ᱠᱚᱜᱼᱟ᱾ ᱦᱮᱸ, ᱱᱚᱝᱠᱟ ᱜᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱥᱟᱱᱟᱢ ᱠᱟᱹᱢᱤ ᱨᱮᱜᱮ, ᱥᱟᱱᱟᱢ ᱞᱮᱠᱟᱱᱟᱜ ᱠᱟᱹᱢᱤ ᱨᱮᱜᱮ ᱜᱚᱲᱚᱜ ᱠᱟᱱᱟᱭ᱾ ᱟᱨ ᱱᱚᱜᱼᱚᱭ ᱛᱤᱦᱤᱧ ᱱᱚᱝᱠᱟᱱᱟᱜ ᱟᱱᱟᱴ ᱨᱮ ᱯᱟᱲᱟᱣᱮᱱ ᱠᱷᱟᱹᱛᱤᱨ ᱛᱮ ᱟᱞᱮ ᱱᱚᱜᱼᱚᱭ ᱥᱚᱨᱵᱚ ᱯᱨᱚᱛᱷᱚᱢ ᱫᱚ ᱱᱤᱛ ᱫᱚ ᱦᱩᱲᱩ ᱞᱮ ᱛᱚᱛᱚᱞ ᱠᱟᱱᱟ᱾ ᱟᱨᱚ ᱮᱴᱟᱜ ᱮᱴᱟᱜ ᱠᱟᱹᱢᱤ ᱨᱮᱢᱟ ᱱᱟᱱᱟ ᱦᱩᱱᱟᱹᱨ ᱠᱟᱹᱢᱤ ᱨᱮᱞᱮ ᱩᱫᱽᱫᱷᱟᱨ ᱠᱟᱜ ᱠᱚᱣᱟ᱾ ᱟᱞᱮ ᱥᱚᱵ ᱥᱚᱢᱚᱭ ᱢᱮᱱᱟᱜ ᱞᱮᱭᱟ ᱫᱤᱥᱚᱢ, ᱫᱷᱟᱹᱨᱛᱤ ᱡᱟᱠᱟᱛ ᱨᱮᱱ ᱦᱚᱲ ᱥᱟᱶ ᱯᱟᱥᱮ ᱨᱮ ᱛᱟᱦᱮᱸ᱾ ᱟᱞᱮ, ᱢᱟᱱᱮ ᱟᱞᱮ ᱥᱟᱶᱛᱮ, ᱟᱞᱮ ᱡᱩᱫᱤ ᱜᱚᱲᱚ ᱠᱚ ᱠᱚᱠᱚᱭᱟ, ᱟᱞᱮ ᱥᱟᱛᱮ ᱥᱟᱛᱮ ᱩᱱᱠᱩ ᱴᱷᱮᱱ ᱟᱨ ᱯᱟᱥᱮ ᱨᱮ ᱛᱟᱦᱮᱱ ᱞᱟᱹᱜᱤᱫ ᱟᱞᱮ ᱞᱮ, ᱢᱟᱱᱮ, ᱨᱤᱠᱟᱹᱭᱟ᱾ ᱮᱠᱫᱚᱢ᱾ ᱛᱚ ᱥᱟᱱᱟᱢ ᱫᱤᱥᱚᱢ ᱦᱚᱲ ᱟᱸᱡᱚᱢ ᱥᱟᱸᱜᱮᱭᱮᱫ ᱠᱚᱣᱟ ᱵᱚᱱ, ᱛᱮᱦᱮᱧ ᱡᱮᱞᱟ ᱞᱮᱵᱮᱞ ᱠᱷᱚᱱᱟᱜ, ᱵᱞᱚᱠ ᱞᱮᱵᱮᱞ ᱠᱷᱚᱱᱟᱜ ᱥᱟᱱᱟᱢ ᱜᱚᱢᱠᱮ ᱠᱚ ᱦᱩᱲᱩ ᱛᱚᱛᱚᱞ ᱠᱚ ᱫᱷᱩᱨᱟᱹᱣ ᱟᱠᱟᱱᱟ᱾ ᱟᱨ ᱡᱟᱦᱟᱸᱭ ᱞᱟᱹᱭ ᱠᱮᱫ ᱜᱮᱭᱟ ᱡᱮ ᱥᱟᱹᱨᱤᱜᱮ ᱥᱮᱸᱜᱮᱞ ᱚᱵᱷᱤᱡᱟᱱ ᱛᱤᱱᱟᱹᱜ ᱜᱟᱱ ᱛᱟᱦᱞᱮ ᱥᱩᱯᱩᱨ ᱨᱮ ᱢᱮᱱᱟᱭᱟ, ᱡᱟᱦᱟᱸᱭ ᱩᱱᱤ ᱞᱟᱹᱭ ᱠᱮᱫ ᱜᱮᱭᱟ ᱢᱟᱹᱡᱷᱤ ᱦᱚᱲ ᱴᱷᱮᱱ ᱨᱟᱜ ᱠᱮᱜᱼᱟᱭ, ᱥᱟᱶᱛᱟ ᱨᱮᱱ ᱠᱷᱟᱢ ᱠᱷᱩᱱᱴᱤ, ᱟᱛᱩ ᱨᱮᱱ ᱢᱩᱛᱩᱞ ᱠᱷᱩᱱᱴᱤ ᱡᱟᱦᱟᱸᱭ ᱢᱚᱫᱷᱚᱱ ᱢᱟᱹᱡᱷᱤ ᱵᱟᱵᱟ ᱱᱤᱛᱚᱜ ᱱᱚᱣᱟ ᱡᱟᱭᱜᱟ ᱨᱮ ᱦᱤᱡᱩᱜ ᱛᱮᱭ ᱵᱚᱛᱚᱨᱚᱜ ᱠᱟᱱᱟ, ᱵᱟᱭ ᱜᱚᱲᱚᱣᱟᱭ ᱠᱟᱱᱟ᱾ ᱚᱱᱟ ᱡᱟᱭᱜᱟ ᱨᱮ ᱥᱮᱸᱜᱮᱞ ᱚᱵᱷᱤᱡᱟᱱ ᱱᱚᱣᱟ ᱠᱟᱹᱢᱤ ᱠᱚ ᱩᱫᱽᱫᱷᱟᱹᱨᱮᱫ ᱛᱟᱭᱟ᱾ ᱟᱸᱡᱚᱢ ᱥᱟᱸᱜᱮᱭᱟᱵᱚᱱ ᱱᱚᱣᱟ ᱨᱤᱯᱳᱨᱴ, ᱱᱚᱣᱟ ᱜᱨᱟᱣᱩᱱᱰ ᱡᱤᱨᱳ ᱨᱮᱱᱟᱜ, ᱱᱚᱣᱟ ᱚᱫᱚᱨ ᱛᱷᱚᱯᱚᱨ ᱦᱩᱲᱩ ᱠᱷᱮᱛ ᱨᱮᱱᱟᱜ ᱥᱮᱸᱜᱮᱞ ᱚᱵᱷᱤᱡᱟᱱᱟᱜ ᱵᱚᱭᱟᱱ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱠᱚ ᱪᱚᱞᱚ ᱵᱚᱱ ᱟᱨᱚ ᱞᱟᱦᱟ ᱥᱮᱫ᱾ ᱛᱚ ᱥᱟᱱᱟᱢ ᱦᱚᱲ, ᱫᱤᱥᱚᱢ ᱦᱚᱲ ᱠᱚ, ᱛᱚ ᱫᱮᱞᱟ ᱵᱚᱱ ᱟᱨᱚ ᱦᱩᱲᱩ ᱛᱚᱞ ᱠᱚ ᱢᱮᱱᱟᱜ ᱟᱠᱟᱫ ᱠᱚᱣᱟ, ᱩᱱᱠᱩ ᱵᱚᱱ ᱠᱩᱞᱤ ᱞᱮᱠᱚ ᱜᱮ᱾ ᱛᱚ ᱫᱮᱞᱟ ᱵᱚᱱ᱾ ᱛᱚ ᱫᱤᱥᱚᱢ ᱦᱚᱲ ᱠᱚ ᱛᱚᱸᱜᱮ ᱨᱮᱜᱮ ᱢᱮᱱᱟᱜ ᱵᱚᱱᱟ᱾ ᱛᱚ ᱱᱚᱰᱮ ᱵᱟᱨᱭᱟ ᱢᱤᱰᱤᱭᱟ ᱢᱮᱱᱫᱚ ᱵᱤᱫᱩ ᱪᱟᱸᱫᱟᱱ ᱤᱭᱩᱴᱩᱵᱽ ᱪᱮᱱᱮᱞ ᱥᱟᱶᱛᱮ ᱥᱟᱶᱛᱟ ᱮᱵᱷᱮᱱ ᱱᱚᱣᱟ ᱚᱫᱚᱨ ᱛᱷᱚᱯᱚᱨ ᱞᱚᱥᱚᱫ ᱠᱷᱮᱛ ᱨᱮ ᱱᱩᱠᱤᱱ ᱦᱚᱸᱠᱤᱱ ᱟᱬᱜᱚ ᱟᱠᱟᱱᱟ᱾ ᱟᱨ ᱛᱮᱦᱮᱧ ᱱᱚᱰᱮ ᱟᱨᱚ ᱜᱚᱢᱠᱮ ᱢᱮᱱᱟᱭ ᱜᱮᱭᱟ, ᱱᱚᱰᱮ ᱟᱨ ᱢᱤᱫ, ᱱᱩᱭ ᱦᱚᱸᱵᱚᱱ ᱠᱩᱞᱤᱭᱟᱭᱟ ᱩᱯᱨᱩᱢ ᱠᱷᱟᱴᱚ ᱛᱮ᱾ ᱟᱨ ᱛᱮᱦᱮᱧᱟᱜ ᱡᱟᱦᱟᱸ ᱵᱤᱥᱚᱭ ᱵᱚᱥᱛᱩ ᱠᱟᱱᱟ ᱠᱷᱟᱴᱚ ᱛᱮᱵᱚᱱ ᱠᱩᱞᱤᱭᱟ, ᱠᱟᱹᱴᱤᱡ ᱵᱚᱱ ᱨᱚᱯᱚᱲᱟ᱾ ᱟᱪᱪᱷᱟ ᱜᱚᱢᱠᱮ, ᱢᱟᱥᱮ ᱢᱟ ᱡᱚᱦᱟᱨ ᱜᱮ᱾ ᱜᱚᱢᱠᱮ, ᱟᱢᱟᱜ ᱩᱯᱨᱩᱢ? ᱤᱧᱟᱹᱜ ᱩᱯᱨᱩᱢ ᱫᱚ ᱦᱟᱸᱜ, ᱤᱧ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱪᱷᱟᱛᱱᱟ ᱵᱞᱚᱠ ᱯᱨᱮᱥᱤᱰᱮᱱᱴ᱾ ᱧᱩᱛᱩᱢ ᱛᱟᱢ? ᱧᱩᱛᱩᱢ ᱢᱤᱴᱷᱩᱱ ᱦᱮᱢᱵᱨᱚᱢ᱾ ᱟᱪᱪᱷᱟ᱾ ᱟᱨ ᱱᱚᱰᱮ ᱛᱤᱦᱤᱧ ᱱᱚᱰᱮ ᱦᱮᱡ ᱦᱩᱭ ᱠᱟᱱᱟ ᱦᱩᱲᱩ ᱠᱷᱮᱛ ᱛᱮ, ᱪᱮᱫᱟᱜ ᱥᱮ ᱟᱵᱚᱨᱮᱱ ᱜᱮ ᱢᱤᱫ ᱥᱟᱱᱛᱟᱲ, ᱡᱟᱦᱟᱸᱭ ᱫᱚ ᱱᱚᱣᱟ ᱨᱟᱫᱷᱟ ᱵᱚᱞᱞᱚᱵᱷᱯᱩᱨ ᱟᱹᱛᱩ ᱨᱮᱱ ᱠᱟᱱᱟᱭ, ᱫᱤᱞᱤᱯ ᱢᱟᱱᱰᱤ, ᱫᱤᱞᱤᱯ ᱢᱟᱱᱰᱤ, ᱦᱮᱸ᱾ ᱟᱫᱚ ᱩᱱᱤ ᱜᱮ ᱱᱤᱛ ᱡᱮ ᱵᱚᱨᱜᱟ ᱟᱠᱟᱫ ᱛᱮ ᱱᱤᱛᱚᱜ ᱟᱭᱟᱜ ᱡᱚᱢᱤ ᱪᱟᱥ ᱠᱟᱫᱟᱭ᱾ ᱟᱫᱚ ᱚᱱᱟ ᱫᱤᱨᱜᱷᱚ ᱫᱤᱱ ᱠᱷᱚᱱ ᱪᱟᱥ ᱟᱹᱜᱩᱭᱮᱫᱟᱭ᱾ ᱦᱮᱸ, ᱵᱟᱯ ᱫᱟᱫᱩ ᱟᱢᱚᱞ ᱠᱷᱚᱱᱟᱜ᱾ ᱟᱫᱚ ᱚᱱᱟᱜᱮ ᱩᱱᱤ ᱦᱩᱲᱩ ᱪᱟᱥ ᱠᱟᱛᱮ ᱛᱟᱦᱞᱮ ᱚᱱᱟ ᱵᱟᱠᱚ ᱨᱟᱠᱟᱵ ᱦᱚᱪᱚᱣᱟᱭ ᱠᱟᱱᱟ᱾ ᱟᱫᱚ ᱱᱤᱛᱚᱜ ᱚᱱᱟᱜᱮ ᱜᱚᱲᱚ ᱦᱮᱡ ᱦᱩᱭ ᱠᱟᱱᱟ ᱡᱮ ᱡᱟᱛᱮ ᱩᱱᱤ ᱵᱷᱟᱹᱜᱤ ᱵᱷᱟᱵᱛᱮ ᱨᱟᱠᱟᱵ ᱫᱟᱲᱮᱭᱟᱜᱼᱟ᱾ ᱟᱨ ᱱᱚᱝᱠᱟ ᱜᱮ ᱟᱛᱳ ᱠᱚᱨᱮᱱ ᱦᱚᱸ ᱢᱟᱹᱡᱷᱤ ᱤᱭᱟᱹ ᱠᱚᱦᱚᱸ ᱩᱱᱠᱩ ᱦᱚᱸ ᱜᱚᱲᱚ ᱫᱚᱨᱠᱟᱨ ᱛᱟᱠᱚ᱾ ᱟᱫᱚ ᱵᱟᱠᱚ ᱜᱚᱲᱚᱜ ᱠᱷᱟᱡ ᱫᱚ ᱪᱮᱫ, ᱱᱚᱝᱠᱟ ᱜᱮ ᱟᱫᱚ ᱡᱟᱦᱟᱸᱭ ᱟᱵᱚ ᱥᱟᱱᱛᱟᱲ ᱥᱚᱢᱟᱡᱽ ᱨᱮᱱ ᱡᱟᱦᱟᱸ ᱛᱤᱱᱟᱹᱜ ᱚᱱᱟ ᱱᱚᱝᱠᱟ ᱮᱴᱠᱮᱴᱚᱬᱮ ᱨᱮᱠᱚ ᱯᱟᱲᱟᱜᱼᱟ, ᱩᱱᱠᱩ ᱥᱟᱶᱛᱮ ᱫᱚ ᱥᱮᱸᱜᱮᱞ ᱚᱵᱷᱤᱡᱟᱱ ᱫᱚ, ᱦᱮᱸ, ᱥᱟᱨᱟᱫᱤᱱ ᱜᱮ ᱥᱚᱵ ᱥᱚᱢᱚᱭ ᱜᱮ ᱦᱮᱱᱟᱭ ᱜᱮᱭᱟ᱾ ᱮᱠᱫᱚᱢ᱾ ᱥᱟᱱᱟᱢ ᱦᱚᱲ, ᱥᱟᱱᱟᱢ ᱫᱤᱥᱚᱢ ᱦᱚᱲ ᱟᱸᱡᱚᱢ ᱥᱟᱸᱜᱮ ᱠᱮᱜᱼᱟ ᱵᱚᱱ, ᱡᱟᱦᱟᱸ ᱛᱤᱱᱟᱹᱜ ᱵᱞᱚᱠ ᱯᱨᱮᱥᱤᱰᱮᱱᱴ, ᱡᱮᱞᱟ ᱵᱷᱟᱭᱤᱥ ᱯᱨᱮᱥᱤᱰᱮᱱᱴ, ᱥᱟᱶᱛᱮ ᱡᱟᱦᱟᱸᱭ ᱯᱚᱱᱚᱛ ᱯᱟᱨᱜᱟᱱᱟ, ᱡᱟᱦᱟᱸᱭ ᱠᱚᱣᱟᱜ ᱵᱷᱟᱥᱚᱱ, ᱡᱟᱦᱟᱸᱭ ᱠᱚᱣᱟᱜ ᱥᱯᱤᱪ ᱟᱸᱡᱚᱢ ᱟᱠᱟᱫᱼᱟ ᱵᱚᱱ, ᱪᱤᱠᱟᱹᱲ ᱥᱴᱮᱡᱽ ᱪᱮᱛᱟᱱ ᱠᱷᱚᱱᱟᱜ, ᱦᱮᱢᱟᱞ ᱯᱮᱱᱰᱮᱞ ᱞᱟᱛᱟᱨ ᱠᱷᱚᱱᱟᱜ ᱛᱮᱦᱮᱧ ᱚᱫᱚᱨ ᱛᱷᱚᱯᱚᱨ ᱦᱩᱲᱩ ᱠᱷᱮᱛ ᱠᱷᱚᱱ ᱵᱚᱱ ᱟᱸᱡᱚᱢ ᱛᱟᱠᱚᱣᱟ᱾ ᱛᱚ ᱡᱟᱭᱦᱳᱠ, ᱟᱭᱢᱟ ᱥᱟᱨᱦᱟᱣ ᱛᱮᱦᱮᱧ ᱱᱚᱣᱟ ᱫᱩᱠ ᱫᱤᱱ ᱨᱮ ᱱᱚᱣᱟ ᱦᱩᱲᱩ ᱠᱷᱮᱛ ᱠᱷᱚᱱ ᱮᱦᱚᱵ ᱠᱟᱛᱮᱫ ᱥᱟᱱᱟᱢ ᱞᱮᱠᱟᱱᱟᱜ ᱥᱚᱢᱚᱥᱥᱟ ᱨᱮ ᱯᱟᱸᱪ ᱨᱟᱡᱽ ᱢᱮᱱᱫᱚ ᱵᱮᱝᱜᱚᱞ, ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ ᱥᱟᱶᱛᱮ ᱟᱫᱟᱨᱥ ᱠᱟᱱᱴᱨᱤ ᱟᱨ ᱮᱴᱟᱜ ᱮᱴᱟᱜ ᱨᱟᱡᱽ ᱦᱚᱸ ᱢᱮᱱᱟᱜᱼᱟ, ᱡᱟᱦᱟᱸ ᱠᱚᱨᱮ ᱥᱮᱸᱜᱮᱞ ᱚᱵᱷᱤᱡᱟᱱ ᱨᱮᱱᱟᱜ ᱠᱟᱹᱢᱤ ᱞᱮᱛᱟᱲ ᱜᱮ ᱡᱚᱲᱟᱣ ᱢᱮᱱᱟᱜᱼᱟ, ᱟᱹᱫᱤᱵᱟᱹᱥᱤ ᱠᱚ ᱚᱣᱟᱨ ᱠᱚ ᱞᱟᱹᱜᱤᱫ, ᱵᱟᱧᱪᱟᱣ ᱠᱚ ᱞᱟᱹᱜᱤᱫ᱾ ᱛᱚ ᱨᱚᱯᱚᱲᱟᱵᱚᱱ, ᱫᱮᱞᱟᱵᱚᱱ ᱟᱨ ᱱᱚᱰᱮ ᱡᱟᱦᱟᱸᱭ ᱮᱴᱟᱜ ᱡᱟᱦᱟᱸᱭ ᱟᱨᱚ ᱢᱮᱱᱟᱜ ᱠᱚᱣᱟ, ᱱᱩᱠᱩ ᱠᱚ ᱪᱮᱫ ᱠᱚ ᱟᱠᱚᱣᱟᱜ ᱚᱯᱤᱱᱤᱭᱚᱱ ᱠᱚ ᱫᱚᱦᱚᱭᱮᱫ ᱛᱟᱠᱚᱣᱟ᱾ ᱢᱮᱱ ᱫᱚ ᱦᱟᱸᱜ ᱥᱟᱱᱛᱟᱲ ᱫᱚᱭ ᱵᱟᱝ ᱠᱟᱱᱟ, ᱢᱮᱱᱠᱷᱟᱱ ᱱᱚᱣᱟ ᱡᱟᱭᱜᱟ ᱨᱮ ᱩᱱᱤ ᱦᱚᱸ ᱚᱠᱟ ᱞᱮᱠᱟᱱᱤᱡ ᱠᱟᱱᱟᱭ, ᱟᱭᱟᱜ ᱯᱚᱨᱤᱪᱚᱭ ᱵᱚᱱ ᱠᱩᱞᱤᱭᱮᱭᱟ ᱟᱭᱟᱜ ᱡᱟᱱᱟᱢ ᱟᱲᱟᱝ ᱛᱮ, ᱢᱮᱱ ᱫᱚ ᱵᱟᱝᱞᱟ ᱛᱮ᱾ ᱛᱚ ᱴᱷᱤᱠ ᱜᱮᱭᱟ, ᱛᱮᱦᱮᱧ ᱟᱵᱚ ᱵᱚᱱ ᱨᱚᱯᱚᱲᱟ ᱱᱩᱭ ᱥᱟᱞᱟᱜ᱾ আচ্ছা দাদা, তোমার একটু নাম বলবে? আমার নাম লক্ষ্মীপদ বাউরি। তোমার বাড়ি কোথায়? বাড়ি আমাদের কুমিরদুয়ার, মাকড়কান্দি গ্রামে। আচ্ছা, তো এই জায়গাতে যে এখন ধান বাঁধার জন্য কাজে লেগে পড়েছো, এটা কি পরিস্থিতি এখানের, কি পর্যায়ে তুমি এখানে ধান বাঁধতে এসছো? নিজে রোজগার করার জন্য না কি সহযোগিতা করার জন্য, না কি ব্যাপার এই জমির সম্বন্ধে কি জানো? এখন এই সহযোগিতা হিসাবে তো, কারণ আমিও চাষি। ওনার উপরে যে জমিটা আছে এটা আমার। আমার ঠাকুর দাদা আমল থেকে করছে। তারপর আমার বাবা করছে, বাবা মারা যাওয়ার পর এখন আমার নামে আছে। আর আমাদের কাছে এই যে দলিলটা, আমরা দীর্ঘদিন ধরে দলিল ধরে দেখে আসছি, চাষ করছে। আচ্ছা। আমার বাবা করছে, আমার বাবাকে আমরা দেখেছি। আচ্ছা। আর 2-3 বছর আগে মারা গেছে, এখন দলিল দিয়ে চাষ করছে। যে আমরা এই ধান একটু বাঁধাবাঁধি করে দিতাম, বা কাটাকাটি আমাদের মেয়ে ছেলে সকলে যেটা কেটে দিত। এবং কাটার পর তখন একজন আসে পরে বলছে, "না, এটা আমার পয়সা দেওয়া আছে আমার বাবাকে, আমরা এটা ধান বাঁধতে দেবো না, এটা না পয়সা হবে।" আচ্ছা, মানে এই ক্ষেতের উপরের ক্ষেতটা তোমার? আমার। আর তুমিও বর্গা, মানে বর্গার? বর্গা, আমিও বর্গা, মানে চাষি। আচ্ছা, বর্গার চাষি। ᱪᱮᱫ? মানে উনি একই ব্যক্তি। তো আপনারা সবাই দেখতে পাচ্ছেন যে এই ক্ষেতটা যখন এখন, এই ক্ষেতে দাদাকে দেখতে পাচ্ছেন ধান বাঁধার জন্য লেগে পড়েছেন, আর উপরের ক্ষেতটা হচ্ছে ইনার। দুজনেই ভাগ ভাগ, মানে বর্গাচাষী। কিন্তু এই মুহূর্তে যে এই অপরাজিতা কর্মকার এখন বর্তমানে মালিক, যিনি এই ধান এই ক্ষেত থেকে ওঠার জন্য সমস্যা করছে, তার জন্য এরা সবাই একসাথে একমত হয়ে, কারণ দুজনেই যেহেতু বর্গাচাষী, তাই সবাই একমত হয়ে এই ধানটাকে যাতে বাড়িতে নিয়ে যেতে পারে এবং সবার সমস্যাটা যেমন সমাধান হয়, তার জন্য সহযোগিতার জন্য কাজে লেগে পড়েছেন। আচ্ছা, এই বিষয়টাকে মোটামুটি কতদিন থেকে এই ঝামেলাটা হচ্ছে, না আপনার কাছেও কি হয়েছে আগে আপনার জমির উপরে? আমার ওরকম জমির উপরে হয়েছে প্রায় 12 বছর। কি হয়েছিল? কি হয়েছিল, ও বলছে, "আমি জায়গাটা কিনেছি, তাহলে আমাকে ফসল নিতে হবে।" তো ফসল আমার যেহেতু, তখন সে ভাগ নিচ্ছে না। আচ্ছা। সে ভাগ নিচ্ছে না এবং ভাগ দিয়ে দিন আমার ইয়ে করছে, এবং কখনো বলছে, "না, আমি ধান দেবো না, আমার খাতায় খাবার দিতে হবে ফসল।" আচ্ছা। ফসল যখন তোলার পর, তো সেটা কাটা দেওয়ার পর তোলা হয়েছে, তোলার পর ও ভাগ দিচ্ছে না, তখন পালান দিচ্ছে। আচ্ছা, এখানে কি কোনো ঝামেলা বলতে ঝগড়াঝাটি, মারামারি কিছু হয়েছে? না, এমনি যখন ঝগড়াঝাটি এরকম বলছে, ইয়ে করে, এবারে যখন বিএলওর অফিসে, কখনো থানা পুলিশ আছে, তারা পুলিশ এসেছিল, বলছে, "আপনারা এখন বন্ধ করে দিন।" আমরা কেন বন্ধ করবো? আমরা চাষ করেছি। আচ্ছা, আচ্ছা। হ্যাঁ, আমাদের যে বলতে হবে, আমরা সে বর্গা চাষ করেছি। ইয়ে করে পরে। তো আমরা যখন ভাগ নিচ্ছে না, টাকা একবার দিয়েছিল, টাকা তো রিটার্ন এসছে, আমরা পোস্ট মাধ্যমে টাকা দিয়েছিল। তো সেই ইয়াকে বাকে তো টাকা তো ঘুরাই বলছে, "আমি টাকা দেবো না।" তো টাকার এরকমই চলছে এখন, চলুক, আমরা সেই চাষ করছি আর ইয়ে করছি। তো দেখছেন, দাদা, আপনার নামটা কি বললেন? লক্ষ্মীপদ বাউরি। ᱞᱚᱠᱠᱷᱤᱯᱚᱫᱚ ᱵᱟᱣᱨᱤ ᱟᱨ ᱡᱟᱦᱟᱸᱭ ᱱᱚᱰᱮ ᱱᱚᱣᱟ ᱡᱟᱭᱜᱟ ᱨᱮᱱ ᱡᱟᱦᱟᱸᱭ ᱵᱚᱨᱜᱟ ᱢᱟᱹᱞᱤᱠ ᱢᱮᱱᱫᱚ ᱜᱩᱱᱟᱨᱟᱢ ᱥᱮ ᱜᱚᱝᱜᱟᱨᱟᱢ ᱨᱮᱱ ᱡᱟᱦᱟᱸᱭ ᱦᱚᱯᱚᱱ ᱠᱟᱱᱟᱭ ᱫᱤᱞᱤᱯ ᱢᱟᱱᱰᱤ, ᱱᱩᱠᱩ ᱱᱤᱛᱚᱜ ᱜᱚᱲᱚ ᱜᱚᱯᱚᱲᱚ ᱠᱟᱛᱮᱫ ᱢᱤᱫ ᱥᱟᱶᱛᱮ ᱱᱚᱣᱟ ᱡᱟᱭᱜᱟ ᱨᱮᱱᱟᱜ ᱡᱟᱦᱟᱸ ᱥᱚᱢᱚᱥᱥᱟ ᱠᱟᱱ ᱛᱟᱠᱚᱣᱟ, ᱛᱮᱦᱮᱧ ᱫᱤᱞᱤᱯ ᱢᱟᱱᱰᱤ ᱴᱷᱮᱡ ᱦᱩᱭᱱᱟ, ᱜᱟᱯᱟ ᱱᱩᱭ ᱴᱷᱮᱡ ᱦᱩᱭ ᱫᱟᱲᱮᱭᱟᱜᱼᱟ, ᱚᱱᱟ ᱠᱷᱟᱹᱛᱤᱨ ᱱᱩᱭ ᱦᱚᱸ ᱟᱭᱟᱜ ᱠᱷᱮᱛ ᱨᱮ ᱜᱚᱲᱚ ᱞᱟᱹᱜᱤᱫ ᱟᱬᱜᱚ ᱟᱠᱟᱱᱟ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱠᱚ, ᱛᱮᱦᱮᱧ ᱥᱩᱫᱷᱩ ᱥᱟᱱᱛᱟᱲ ᱡᱟᱦᱟᱸᱭ ᱠᱟᱱᱟᱭ, ᱟᱵᱚ ᱟᱛᱳ ᱨᱮᱱ ᱡᱟᱦᱟᱸᱭ ᱢᱟᱹᱡᱷᱤ ᱠᱟᱱᱟᱭ, ᱢᱮᱱᱫᱚ ᱫᱤᱞᱤᱯ ᱢᱟᱱᱰᱤ ᱨᱮᱱ ᱡᱟᱦᱟᱸᱭ ᱢᱟᱹᱡᱷᱤ ᱠᱟᱱᱟᱭ, ᱩᱱᱤ ᱵᱟᱭ ᱜᱚᱲᱚᱜ ᱠᱟᱱᱟ, ᱢᱮᱱᱠᱷᱟᱱ ᱡᱮᱦᱮᱛᱩ ᱯᱟᱥᱟᱯᱟᱥᱤ ᱡᱟᱭᱜᱟ ᱨᱮ ᱢᱤᱫᱴᱮᱱ ᱪᱷᱟᱹᱛᱤᱠ ᱦᱚᱸᱭ ᱜᱚᱲᱚ ᱟᱠᱟᱱᱟ ᱱᱚᱣᱟ ᱦᱩᱲᱩ ᱠᱷᱮᱛ ᱨᱮ᱾ ᱢᱮᱱᱠᱷᱟᱱ ᱵᱚᱱ ᱵᱤᱪᱟᱹᱨ ᱢᱟ, ᱟᱵᱚ ᱥᱟᱱᱛᱟᱲ ᱥᱟᱶᱛᱟ ᱚᱠᱟ ᱞᱮᱠᱟᱛᱮ ᱢᱮᱱᱟᱵᱚᱱ ᱟᱹᱰᱤ ᱡᱩᱢᱤᱫ ᱟᱨ ᱠᱮᱴᱮᱡ ᱟᱨ ᱟᱵᱚᱣᱟᱜ ᱥᱤᱥᱴᱮᱢ, ᱟᱵᱚᱣᱟᱜ ᱟᱹᱱ ᱟᱹᱨᱤ ᱱᱟᱯᱟᱭ ᱟᱨ ᱵᱮᱥ ᱵᱚᱱ ᱫᱚᱦᱚᱭᱟ, ᱚᱠᱟ ᱞᱮᱠᱟᱨᱮ ᱦᱩᱭ ᱫᱟᱲᱮᱭᱟᱜᱼᱟ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ, ᱱᱚᱰᱮ ᱟᱨᱚ ᱥᱮᱸᱜᱮᱞ ᱚᱵᱷᱤᱡᱟᱱ ᱨᱮᱱ ᱟᱭᱢᱟ ᱜᱟᱱ ᱜᱚᱢᱠᱮ ᱠᱚ ᱢᱮᱱᱟᱜ ᱠᱚᱣᱟ, ᱩᱱᱠᱩ ᱠᱚᱣᱟᱜ ᱥᱴᱮᱴᱢᱮᱱᱴ ᱵᱚᱱ ᱦᱟᱛᱟᱣ ᱛᱟᱠᱚᱣᱟ᱾ ᱛᱚ ᱛᱚ ᱴᱷᱤᱠ ᱜᱮᱭᱟ, ᱢᱟ ᱱᱤᱛᱚᱜ ᱥᱟᱱᱟᱢ ᱫᱤᱥᱚᱢ ᱦᱚᱲ ᱱᱚᱰᱮ ᱟᱨ ᱢᱤᱫ ᱛᱤᱨᱞᱟᱹ ᱢᱮᱱᱟᱭᱟ, ᱱᱩᱭ ᱦᱚᱸᱵᱚᱱ ᱠᱩᱞᱤᱭᱮᱭᱟ ᱟᱨ ᱵᱚᱱ ᱨᱚᱯᱚᱲᱟ ᱱᱩᱭ ᱥᱟᱞᱟᱜ ᱪᱮᱫ ᱞᱮᱠᱟᱱ ᱯᱚᱨᱤᱥᱛᱷᱤᱛᱤ ᱠᱟᱱᱟ ᱟᱨ ᱪᱮᱫᱟᱜ ᱱᱤᱛᱚᱜ ᱱᱚᱣᱟ ᱥᱚᱢᱚᱭ ᱨᱮ ᱫᱤᱥᱚᱢ ᱦᱚᱲ ᱢᱮᱱᱫᱚ ᱥᱮᱸᱜᱮᱞ ᱚᱵᱷᱤᱡᱟᱱ ᱯᱟᱦᱴᱟ ᱥᱮᱱ ᱠᱷᱚᱱ ᱱᱚᱰᱮ ᱠᱚ ᱦᱮᱡ ᱟᱠᱟᱱᱟ ᱟᱨ ᱠᱚ ᱜᱚᱲᱚ ᱟᱠᱚ ᱠᱟᱱᱟ ᱟᱨ ᱪᱮᱫ ᱞᱮᱠᱟᱱ ᱥᱚᱢᱚᱥᱥᱟ ᱠᱟᱱ ᱛᱟᱠᱚᱣᱟ᱾ ᱟᱪᱪᱷᱟ ᱜᱚᱜᱚ, ᱠᱟᱹᱴᱤᱡ ᱱᱚᱣᱟ ᱦᱩᱲᱩ ᱫᱚᱦᱚ ᱞᱮᱢ, ᱠᱟᱹᱴᱤᱡ ᱞᱮ ᱨᱚᱯᱚᱲᱟ ᱟᱢ ᱥᱟᱞᱟᱜ᱾ ᱟᱪᱪᱷᱟ ᱜᱚᱜᱚ, ᱢᱟ ᱡᱚᱦᱟᱨ ᱜᱮ᱾ ᱦᱮᱸ, ᱢᱟ ᱡᱚᱦᱟᱨ᱾ ᱡᱚᱦᱟᱨ᱾ ᱡᱳᱨ ᱧᱚᱜ ᱨᱚᱲ, ᱦᱮᱸ? ᱦᱮᱸ᱾ ᱧᱩᱛᱩᱢ ᱠᱚ, ᱟᱹᱛᱩ ᱧᱩᱛᱩᱢ ᱠᱚ᱾ ᱟᱪᱪᱷᱟ ᱜᱚᱜᱚ, ᱢᱟᱥᱮ ᱟᱢᱟᱜ ᱧᱩᱛᱩᱢᱮᱢ ᱞᱟᱹᱭᱟ ᱟᱨ ᱟᱹᱛᱩ ᱧᱩᱛᱩᱢᱮᱢ ᱞᱟᱹᱭᱟ᱾ ᱤᱧᱟᱹᱜ ᱧᱩᱛᱩᱢ ᱫᱚ ᱥᱳᱱᱟᱢᱤᱱᱤ ᱢᱟᱱᱰᱤ, ᱟᱹᱛᱩ ᱫᱚ ᱨᱟᱫᱷᱟᱵᱚᱞᱞᱚᱵᱷᱯᱩᱨ ᱠᱟᱱᱟ᱾ ᱟᱪᱪᱷᱟ, ᱱᱩᱭ ᱡᱟᱦᱟᱸᱭ ᱫᱤᱞᱤᱯ ᱢᱟᱱᱰᱤ ᱜᱚᱢᱠᱮ ᱨᱮᱱ ᱚᱲᱟᱜ ᱦᱚᱲ ᱠᱟᱱᱟᱢ? ᱦᱮᱸ᱾ ᱟᱪᱪᱷᱟ, ᱛᱟᱦᱞᱮ ᱱᱚᱣᱟ ᱠᱷᱮᱛ ᱫᱚ ᱟᱯᱮ ᱚᱠᱟ ᱞᱮᱠᱟ ᱵᱷᱟᱵᱮ ᱯᱮ ᱪᱟᱥ ᱟᱹᱜᱩᱭᱟ, ᱛᱤᱥ ᱠᱷᱚᱱᱟᱜ, ᱟᱢ ᱪᱮᱫ ᱮᱢ ᱵᱟᱲᱟᱭᱟ? ᱤᱧ ᱫᱚ ᱡᱚᱠᱷᱚᱱ ᱠᱷᱚᱱ ᱠᱚ ᱟᱹᱜᱩ ᱟᱠᱟᱫᱤᱧᱟ, ᱛᱚᱠᱷᱚᱱ ᱠᱷᱚᱱ ᱜᱮ ᱱᱚᱣᱟ ᱠᱷᱮᱛ ᱫᱚᱧ ᱪᱟᱥ ᱮᱫᱟ᱾ ᱟᱨ ᱪᱮᱫ ᱞᱮᱠᱟ ᱱᱚᱣᱟ ᱠᱷᱮᱛ ᱫᱚ ᱚᱠᱟ ᱞᱮᱠᱟ ᱵᱷᱟᱵᱮ ᱟᱯᱮᱭᱟᱜ ᱢᱮᱱᱟᱜ ᱛᱟᱯᱮᱭᱟ? ᱪᱮᱫᱟᱜ ᱟᱯᱮᱭᱟᱜ ᱠᱟᱱᱟ? ᱪᱮᱫ ᱞᱮᱠᱟ ᱵᱷᱟᱵᱮ ᱟᱯᱮᱭᱟᱜ ᱠᱟᱱᱟ? ᱞᱟᱹᱭ ᱠᱟᱜ ᱠᱚ ᱵᱚᱨᱜᱟ᱾ ᱚ, ᱟᱪᱪᱷᱟ᱾ ᱢᱟᱱᱮ ᱟᱯᱮ ᱫᱚ ᱵᱚᱨᱜᱟ ᱟᱠᱟᱨ ᱛᱮ ᱩᱱᱫᱤᱱ ᱠᱷᱚᱱ ᱜᱮ ᱢᱮᱱᱟᱜ ᱛᱟᱯᱮᱭᱟ? ᱦᱮᱸ᱾ ᱟᱪᱪᱷᱟ, ᱟᱫᱚ ᱪᱮᱫ ᱞᱮᱠᱟᱱ ᱥᱚᱢᱚᱥᱥᱟ ᱯᱟᱲᱟᱣᱮᱱ ᱛᱮ ᱛᱮᱦᱮᱧ ᱟᱞᱮ ᱠᱚ ᱥᱮᱴᱮᱨ ᱦᱩᱭᱮᱱ ᱛᱟᱞᱮ ᱱᱚᱣᱟ ᱞᱚᱥᱚᱫ ᱠᱷᱮᱛ ᱨᱮ, ᱦᱩᱲᱩ ᱠᱷᱮᱛ ᱨᱮ, ᱟᱨ ᱟᱯᱮ ᱠᱚ ᱩᱱᱟᱹᱜ ᱜᱟᱱ ᱦᱚᱲ ᱯᱮ ᱦᱚᱦᱚ ᱟᱠᱟᱫ ᱠᱚᱣᱟ ᱥᱮᱸᱜᱮᱞ ᱚᱵᱷᱤᱡᱟᱱ ᱠᱚ, ᱪᱮᱫᱟᱜ, ᱪᱮᱫ ᱠᱷᱟᱹᱛᱤᱨ, ᱪᱮᱫ ᱪᱮᱠᱟᱣ ᱟᱠᱟᱱ ᱛᱮ, ᱪᱮᱫ ᱮᱢ ᱵᱟᱲᱟᱭᱟ? ᱦᱩᱲᱩ ᱢᱟᱱᱮ ᱵᱟᱠᱚ ᱨᱟᱠᱟᱵ ᱦᱚᱪᱚ ᱟᱠᱟᱫ᱾ ᱦᱩᱲᱩ ᱤᱨ ᱠᱟᱛᱮ ᱡᱚᱠᱷᱚᱱ ᱞᱤᱧ ᱛᱚᱞ ᱞᱤᱧ ᱫᱷᱩᱨᱟᱹᱣ ᱠᱮᱫ ᱠᱚᱣᱟ, ᱛᱚᱠᱷᱚᱱ ᱠᱚ ᱢᱟᱱᱟ ᱠᱮᱫ ᱞᱤᱧᱟ᱾ ᱚᱠᱚᱭᱮ ᱢᱟᱱᱟ ᱠᱮᱫ ᱯᱮᱭᱟ? ᱱᱩᱠᱩ ᱤᱭᱟᱹ ᱠᱟᱢᱟᱨ᱾ ᱪᱮᱫ ᱧᱩᱛᱩᱢ ᱛᱟᱭ? ᱤᱭᱟᱹ, ᱪᱤᱞᱤ ᱠᱚ ᱢᱮᱛᱟᱭᱟ? ᱜᱳᱵᱤᱱᱫᱚ ᱟᱨ ᱩᱱᱤ ᱯᱚᱴᱞᱟ᱾ ᱩᱱᱠᱤᱱ ᱠᱤᱱ ᱦᱮᱡ ᱮᱱᱟ ᱡᱮ ᱟᱞᱚᱯᱮ ᱛᱚᱞᱟ᱾ ᱩᱱᱠᱤᱱ ᱦᱟᱯᱮ, ᱦᱟᱯᱮ, ᱦᱮᱸ, ᱡᱚᱠᱷᱚᱱ ᱞᱮ ᱨᱟᱠᱟᱵ ᱮᱫᱟ, ᱛᱚᱞ ᱮᱫᱟᱞᱮ, ᱛᱚᱠᱷᱚᱱ ᱠᱚ ᱢᱟᱱᱟ ᱠᱮᱫ ᱞᱮᱭᱟ, ᱟᱞᱚᱵᱮᱱ ᱛᱚᱞᱟ, ᱟᱞᱮ ᱞᱮ ᱦᱮᱡ ᱞᱮᱱ ᱜᱮ, ᱟᱨ ᱞᱮ ᱨᱟᱠᱟᱵᱟ᱾ ᱛᱟᱦᱞᱮ ᱩᱱ ᱫᱤᱱ ᱠᱚᱭᱚᱜ ᱠᱚᱭᱚᱜ ᱛᱮ ᱟᱹᱞᱤᱧ ᱫᱚ ᱮᱠᱫᱚᱢ ᱛᱟᱦᱮᱸᱭᱮᱱ ᱛᱟᱹᱞᱤᱧᱟ ᱦᱩᱲᱩ᱾ ᱟᱠᱚ ᱜᱟᱞᱢᱟᱨᱟᱣ ᱦᱚᱸ ᱵᱟᱠᱚ ᱜᱟᱞᱢᱟᱨᱟᱣ ᱮᱫᱟ ᱡᱮ ᱛᱤᱥ ᱵᱮᱱ ᱨᱟᱠᱟᱵᱟ ᱵᱟᱝ᱾ ᱟᱹᱞᱤᱧ ᱞᱤᱧ ᱰᱟᱠ ᱮᱫ ᱠᱚᱣᱟ, ᱟᱹᱞᱤᱧ ᱡᱚᱠᱷᱚᱱ ᱞᱤᱧ ᱥᱚᱢᱚᱭᱚᱜ ᱠᱟᱱᱟ ᱛᱚᱠᱷᱚᱱ ᱟᱠᱚ ᱵᱟᱠᱚ ᱥᱚᱢᱚᱭᱚᱜ ᱠᱟᱱᱟ᱾ ᱚᱱᱮ ᱚᱱᱠᱟ ᱠᱟᱛᱮ ᱜᱮ ᱟᱹᱞᱤᱧ ᱞᱤᱧ, ᱟᱨ ᱛᱟᱭᱚᱢ ᱛᱮᱠᱚ ᱢᱮᱛᱟᱜ ᱞᱤᱧᱟᱹ, "ᱛᱟᱦᱮᱸ ᱦᱚᱪᱚ ᱠᱷᱮᱛ, ᱥᱮᱭᱟ ᱦᱚᱪᱚ᱾ ᱮᱱᱦᱚᱸ ᱠᱷᱮᱛ ᱫᱚ ᱦᱩᱲᱩ ᱫᱚ ᱵᱟᱞᱮ ᱨᱟᱠᱟᱵᱟ᱾" ᱟᱪᱪᱷᱟ, ᱟᱨ ᱪᱮᱫ ᱠᱚ ᱱᱚᱝᱠᱟᱱᱟᱜ ᱥᱚᱢᱚᱥᱥᱟ ᱦᱩᱭ ᱠᱟᱱᱟ ᱟᱯᱮ ᱥᱟᱞᱟᱜ? ᱥᱩᱫᱷᱩ ᱱᱚᱣᱟ ᱦᱩᱲᱩ ᱠᱷᱮᱛ ᱵᱤᱥᱚᱭ ᱤᱫᱤ ᱠᱟᱛᱮ ᱜᱮ ᱥᱮ ᱟᱨᱚ ᱮᱴᱟᱜ ᱠᱤᱪᱷᱩ ᱡᱟᱦᱟᱱᱟᱜ ᱡᱷᱟᱢᱮᱞᱟ ᱦᱩᱭ ᱠᱟᱱᱟ? ᱚᱱᱠᱟᱱᱟᱜ ᱠᱚ ᱵᱩᱡᱷᱟᱹᱣ ᱟᱠᱟᱫ ᱯᱮᱭᱟ ᱥᱮ ᱠᱚ ᱯᱷᱩᱥᱞᱟᱹᱣ ᱟᱠᱟᱫ ᱯᱮᱭᱟ ᱠᱤ ᱡᱟᱦᱟᱱᱟᱜ ᱠᱚ ᱠᱟᱹᱢᱤ ᱦᱚᱪᱚ ᱟᱠᱟᱫ ᱯᱮᱭᱟ, ᱚᱱᱠᱟᱱᱟᱜ ᱠᱤ ᱟᱨᱚ ᱟᱯᱮ ᱪᱮᱛᱟᱱ ᱨᱮ ᱡᱟᱦᱟᱱᱟᱜ ᱱᱟᱦᱟᱪᱟᱨ ᱦᱩᱭ ᱟᱠᱟᱱᱟ? ᱮᱢᱟ ᱤᱭᱟᱹ ᱢᱤᱫᱴᱮᱡ ᱤᱭᱟᱹ ᱢᱮᱱ ᱫᱟᱠᱚ ᱠᱞᱟᱵᱽ ᱨᱮᱱ ᱢᱮᱢᱵᱟᱨᱮᱢ ᱛᱟᱦᱮᱱᱟ, ᱚᱱᱠᱟ ᱠᱟᱛᱮ ᱥᱳᱭ ᱠᱤᱫᱟᱹᱧ᱾ ᱛᱟᱭᱚᱢ ᱛᱮᱠᱚ ᱜᱟᱹᱰᱭᱟᱹ ᱠᱚ ᱵᱮᱱᱟᱣ ᱠᱮᱫᱟ᱾ ᱟᱫᱚ ᱢᱮᱱ ᱫᱟᱠᱚ ᱠᱩᱞᱤᱭᱮᱫ ᱠᱚᱣᱟᱹᱧ, ᱟᱫᱚ ᱟᱢ ᱦᱚᱸ ᱚᱝᱥᱤᱫᱟᱨ ᱢᱮᱱᱟᱜ ᱢᱮᱭᱟ᱾ ᱛᱟᱦᱞᱮ ᱦᱟᱹᱠᱩ ᱫᱚ ᱤᱧ ᱫᱚ ᱵᱟᱹᱧ ᱧᱟᱢ ᱠᱚᱣᱟ? ᱟᱫᱚ ᱦᱮᱸᱢ ᱧᱟᱢ ᱠᱚᱣᱟ᱾ ᱟᱨ ᱟᱠᱚ ᱫᱚ ᱦᱚᱲ ᱴᱷᱮᱱ ᱤᱧ ᱠᱷᱚᱵᱚᱨᱤᱧ ᱟᱸᱡᱚᱢ ᱮᱫᱟ, ᱦᱮᱸ ᱤᱧ ᱫᱚᱠᱚ ᱮᱢᱟᱫᱤᱧᱟ, ᱟᱨ ᱤᱧ ᱫᱚ ᱵᱟᱝ᱾ ᱛᱚᱠᱷᱚᱱᱤᱧ ᱢᱮᱛᱟ ᱠᱚ ᱠᱟᱱᱟ, ᱟᱫᱚ ᱢᱮᱱᱫᱟ, ᱦᱮᱸ, ᱦᱮᱸ, ᱮᱢᱟᱢᱟ᱾ ᱛᱟᱭᱚᱢ ᱛᱮᱫᱚ ᱩᱱᱠᱩ ᱦᱚᱲ ᱦᱚᱸ ᱤᱧ ᱥᱟᱞᱟᱜ ᱫᱚ ᱵᱟᱠᱚ᱾ ᱚ, ᱢᱟᱱᱮ ᱥᱳᱭ ᱦᱚᱪᱚ ᱠᱮᱫ ᱢᱮᱭᱟ ᱠᱚ? ᱦᱮᱸ᱾ ᱡᱮ ᱢᱤᱫᱴᱮᱱ ᱪᱮᱫ ᱨᱮᱠᱚ ᱵᱮᱱᱟᱣ ᱢᱮᱭᱟ? ᱢᱮᱢᱵᱟᱨ᱾ ᱢᱮᱢᱵᱟᱨ ᱠᱚ ᱵᱮᱱᱟᱣ ᱢᱮᱭᱟ ᱠᱞᱟᱵᱽ ᱨᱮ? ᱦᱳᱭ, ᱛᱟᱦᱮᱱᱟ, ᱥᱚᱫᱚᱥᱥᱚᱢ ᱛᱟᱦᱮᱱᱟ᱾ ᱟᱪᱪᱷᱟ, ᱟᱪᱪᱷᱟ᱾ ᱤᱧ ᱫᱚ ᱚᱱᱟ᱾ ᱚᱠᱟ ᱠᱞᱟᱵᱽ ᱨᱮ? ᱟᱫᱚ ᱚᱱᱟ ᱠᱞᱟᱵᱽ ᱨᱮᱱᱟᱜ ᱧᱩᱛᱩᱢ ᱠᱚᱠᱚ ᱞᱟᱹᱭ ᱠᱟᱫ ᱢᱮᱭᱟ? ᱵᱟᱝ, ᱵᱟᱝ, ᱵᱟᱠᱚ ᱞᱟᱹᱭ ᱠᱟᱫᱟ᱾ ᱢᱟᱱᱮ ᱵᱩᱡᱽ ᱢᱟᱵᱚᱱ ᱥᱟᱱᱟᱢ ᱫᱤᱥᱚᱢ ᱦᱚᱲ ᱠᱚ, ᱟᱵᱚ ᱥᱟᱱᱛᱟᱲ ᱠᱚ ᱚᱠᱟ ᱞᱮᱠᱟ ᱠᱚ ᱮᱲᱮ ᱠᱟᱛᱷᱟ ᱞᱟᱹᱭ ᱠᱟᱛᱮᱫ ᱠᱚ ᱞᱟᱹᱭ ᱵᱷᱟᱹᱲᱩᱭᱮᱫ ᱵᱚᱱᱟ ᱟᱨ ᱪᱮᱫ ᱠᱚᱠᱚ ᱪᱮᱠᱟᱭᱮᱫ ᱵᱚᱱᱟ᱾ ᱱᱤᱛᱚᱜ ᱱᱩᱭ ᱜᱚᱜᱚᱭ ᱞᱟᱹᱭ ᱠᱮᱫ ᱜᱮᱭᱟ ᱡᱮ ᱵᱟᱝᱢᱟ ᱠᱞᱟᱵᱽ ᱨᱮ ᱢᱤᱫᱴᱮᱱ ᱥᱚᱫᱚᱥᱥᱚ ᱠᱚ ᱵᱮᱱᱟᱣᱮᱭᱟ ᱟᱨ ᱚᱱᱟ ᱡᱟᱭᱜᱟ ᱨᱮ ᱪᱮᱫ ᱢᱤᱫᱴᱮᱱ ᱜᱟᱹᱰᱭᱟᱹ ᱠᱚ ᱵᱮᱱᱟᱣ ᱠᱮᱜᱼᱟ᱾ ᱦᱮᱸ, ᱜᱟᱹᱰᱭᱟᱹ᱾ ᱟᱨ ᱱᱤᱛᱚᱜ ᱢᱮᱛᱟᱭ ᱠᱟᱱᱟ ᱠᱚ ᱡᱮ ᱵᱟᱝᱢᱟ ᱚᱱᱟ ᱜᱟᱹᱰᱭᱟᱹ ᱨᱮ ᱟᱢ ᱦᱚᱸ ᱚᱝᱥᱤ ᱠᱟᱱᱟᱢ᱾ ᱱᱤᱛᱚᱜ ᱢᱮᱱᱠᱷᱟᱱ ᱟᱡ ᱦᱟᱹᱠᱩ ᱦᱚᱸ ᱵᱟᱠᱚ ᱮᱢᱟᱭ ᱠᱟᱱᱟ᱾ ᱟᱨ ᱪᱮᱫ ᱠᱚ ᱢᱮᱛᱟᱢ ᱠᱟᱱᱟ? ᱤᱱᱟᱹ ᱠᱚ ᱢᱮᱱ ᱠᱟᱫᱤᱧᱟ, ᱮᱢᱟᱢᱟᱞᱮ, ᱟᱞᱮ ᱦᱩᱭ ᱞᱮᱱ ᱜᱮ᱾ ᱟᱫᱚ ᱯᱚᱭᱥᱟ ᱦᱚᱸᱠᱚ ᱢᱮᱱ ᱠᱟᱫᱤᱧᱟ, ᱮᱢᱟᱢᱟᱞᱮ᱾ ᱛᱚ ᱯᱚᱭᱥᱟ ᱦᱚᱸ ᱱᱤᱛ ᱯᱚᱨᱡᱚᱱᱛᱚ ᱵᱟᱝ᱾ ᱟᱪᱪᱷᱟ᱾ ᱚᱠᱚᱭ ᱢᱮᱛᱟᱢ ᱛᱟᱦᱮᱱᱟ ᱚᱱᱟ? ᱟᱪᱪᱷᱟ, ᱚᱱᱟ ᱫᱚ ᱚᱠᱚᱭ ᱢᱮᱛᱟᱜ ᱢᱮ ᱛᱟᱦᱮᱸ ᱠᱟᱱᱟ? ᱱᱩᱠᱩ ᱡᱟᱦᱟᱸᱭ ᱡᱟᱭᱜᱟ ᱡᱟᱦᱟᱸ ᱠᱚ ᱟᱯᱮ ᱯᱮ ᱨᱚᱦᱚᱭᱟ, ᱱᱩᱠᱩ ᱠᱚ ᱢᱚᱫᱽᱫᱷᱮ ᱨᱮᱜᱮ? ᱥᱮ ᱱᱩᱠᱩ ᱫᱚ ᱮᱴᱟᱜ ᱦᱚᱲ? ᱦᱮᱸ, ᱟᱞᱮ ᱱᱩᱭ ᱪᱤᱞᱤ ᱠᱚ ᱢᱮᱛᱟᱭᱟ? ᱥᱩᱨᱚᱡᱽ᱾ ᱟᱪᱪᱷᱟ, ᱟᱪᱪᱷᱟ᱾ ᱩᱱᱤ ᱫᱚ ᱱᱚᱣᱟ ᱡᱟᱭᱜᱟ ᱨᱮᱱ ᱡᱟᱦᱟᱸᱭ ᱠᱟᱱᱟᱭ, ᱢᱟᱹᱞᱤᱠ ᱴᱟᱹᱞᱤᱠ ᱠᱟᱱᱟᱭ? ᱵᱟᱝ, ᱵᱟᱝ, ᱵᱟᱝ᱾ ᱩᱱᱤ ᱫᱚ ᱵᱟᱝ ᱠᱟᱱᱟᱭ᱾ ᱩᱱᱤ ᱫᱚ ᱦᱚᱲ ᱥᱮ ᱫᱤᱠᱩ ᱠᱟᱱᱟᱭ? ᱫᱤᱠᱩ᱾ ᱟᱪᱪᱷᱟ, ᱟᱪᱪᱷᱟ᱾ ᱴᱷᱤᱠ ᱜᱮᱭᱟ᱾ ᱩᱱᱤ ᱫᱚ ᱡᱟᱦᱟᱸᱭ ᱜᱳᱵᱤᱱ ᱡᱟᱦᱟᱸᱭ ᱢᱮᱛᱟᱭ ᱠᱟᱱᱟ, ᱩᱱᱤ ᱨᱮᱱ ᱵᱚᱭᱦᱟ᱾ ᱟᱪᱪᱷᱟ᱾ ᱠᱟᱠᱟ ᱠᱷᱩᱲᱟᱹ ᱵᱚᱭᱦᱟ᱾ ᱟᱪᱪᱷᱟ, ᱟᱫᱚ ᱜᱚᱜᱚ, ᱱᱚᱣᱟ ᱠᱟᱹᱴᱤᱡ ᱤᱧ ᱠᱩᱞᱤ ᱢᱮᱭᱟ, ᱟᱛᱳ 16 ᱟᱱᱟ ᱢᱮᱱᱟᱜ ᱠᱚᱣᱟ, ᱢᱟᱹᱡᱷᱤ ᱢᱮᱱᱟᱜ ᱠᱚᱣᱟ, ᱱᱩᱠᱩ ᱠᱚ ᱵᱟᱵᱮᱱ ᱞᱟᱹᱭ ᱟᱠᱟᱫ ᱠᱚᱣᱟ ᱥᱮᱸᱜᱮᱞ ᱚᱵᱷᱤᱡᱟᱱ ᱵᱮᱱ ᱞᱟᱹᱭᱟᱫ ᱠᱚᱫᱚ? ᱞᱟᱹᱭ᱾ ᱩᱱᱠᱩ ᱞᱤᱧ ᱞᱟᱹᱭᱟᱫ ᱠᱚ ᱛᱟᱦᱮᱱᱟ, ᱟᱫᱚ ᱠᱳᱱᱳ ᱜᱮ ᱵᱟᱠᱚ ᱢᱮᱛᱟᱜ ᱞᱤᱧᱟᱹ ᱡᱮ ᱱᱚᱸᱰᱮ ᱵᱮᱵᱚᱥᱛᱷᱟ ᱥᱮ ᱦᱟᱸᱰᱮ ᱵᱮᱵᱚᱥᱛᱷᱟ ᱦᱟᱛᱟᱣ ᱵᱮᱱ᱾ ᱵᱟᱠᱚ᱾ ᱟᱨ ᱟᱠᱚ ᱡᱮ 16 ᱟᱱᱟ, ᱪᱚᱞᱚ ᱛᱟᱦᱚᱞᱮ ᱵᱚᱱ ᱪᱟᱞᱟᱜᱼᱟ, 16 ᱟᱱᱟ ᱢᱤᱫᱴᱮᱱ ᱫᱩᱲᱩᱵ ᱠᱟᱛᱮ ᱜᱟᱞᱢᱟᱨᱟᱣ ᱠᱟᱛᱮ ᱞᱮ ᱜᱚᱲᱚ ᱟᱵᱚᱱ, ᱱᱚᱝᱠᱟᱱᱟᱜ ᱠᱟᱛᱷᱟ ᱠᱚ ᱵᱟᱠᱚ ᱞᱟᱹᱭᱟ? ᱵᱟᱝ᱾ ᱵᱟᱠᱚ ᱞᱟᱹᱭ ᱠᱟᱫᱮᱭᱟ, ᱟᱨ ᱟᱡ ᱱᱤᱛ ᱯᱚᱨᱡᱚᱱᱛᱚ ᱦᱚᱸ ᱵᱟᱠᱚ ᱜᱚᱲᱚ ᱠᱟᱫᱟ᱾ ᱟᱨ ᱟᱡ ᱫᱚ ᱦᱚᱲ ᱠᱚ ᱞᱟᱹᱭ ᱟᱭᱟ, ᱥᱤᱧ ᱧᱤᱫᱟᱹ ᱩᱱᱠᱩ ᱴᱷᱮᱡ ᱥᱮᱱ ᱠᱟᱛᱮ ᱩᱯᱚᱠᱟᱨ ᱟᱠᱟᱫ ᱠᱚᱣᱟ᱾ ᱠᱤᱱᱛᱩ ᱟᱡ ᱤᱧ ᱧᱮᱞ ᱠᱮᱫᱮᱭᱟ, ᱱᱤᱭᱟᱹ ᱨᱮᱫᱚ ᱪᱤᱞᱤ ᱜᱮ ᱵᱟᱠᱚ ᱜᱚᱲᱚ ᱠᱟᱫᱮᱭᱟ᱾ ᱟᱸᱡᱚᱢ ᱢᱟᱵᱚᱱ, ᱥᱟᱱᱟᱢ ᱫᱤᱥᱚᱢ ᱦᱚᱲ ᱵᱚᱱ ᱧᱮᱞ ᱥᱟᱸᱜᱮ ᱢᱟᱵᱚᱱ, ᱡᱟᱦᱟᱸ ᱟᱛᱳ ᱨᱮ ᱢᱤᱫ ᱠᱟᱛᱮ ᱵᱚᱱ ᱛᱟᱦᱮᱱᱟ, ᱢᱟᱹᱡᱷᱤ ᱥᱟᱱᱟᱢᱟᱜ ᱨᱮ ᱞᱟᱦᱟᱨᱮ ᱛᱟᱦᱮᱱ ᱛᱟᱵᱚᱱᱟ, ᱟᱹᱭᱩᱨᱤᱭᱟᱹ ᱞᱮᱠᱟ, ᱞᱟᱹᱣᱲᱤᱭᱟᱹ ᱞᱮᱠᱟ, ᱟᱨ ᱥᱟᱱᱟᱢ ᱵᱚᱱ ᱠᱟᱹᱢᱤᱭᱟ᱾ ᱯᱷᱩᱨᱟᱹᱱ ᱥᱚᱢᱚᱭᱮᱢ ᱯᱷᱩᱨᱟᱹᱱ ᱫᱟᱲᱮᱭᱟᱭᱟ, ᱵᱟᱲ ᱥᱚᱢᱚᱭᱮᱢ ᱵᱟᱲ ᱫᱟᱲᱮᱭᱟᱭᱟ, ᱟᱨ ᱱᱤᱛᱚᱜ ᱡᱟᱦᱟᱸᱭᱟᱜ ᱫᱩᱠ ᱫᱤᱱ ᱨᱮᱫᱚ ᱵᱟᱢ ᱜᱚᱲᱚ ᱫᱟᱲᱮᱭᱟᱭᱟ᱾ ᱥᱟᱱᱟᱢᱟᱜ ᱨᱮ ᱟᱵᱚ ᱵᱚᱱ ᱧᱮᱞ ᱟᱠᱟᱫᱼᱟ, ᱱᱩᱠᱩ ᱱᱤᱛᱚᱜ ᱦᱚᱸ ᱟᱯᱮ ᱛᱚ ᱵᱟᱲ ᱫᱚ ᱵᱟᱹᱱᱩᱜ ᱯᱮᱭᱟ ᱥᱮ? ᱵᱟᱝ, ᱵᱟᱝ, ᱵᱟᱝ᱾ ᱪᱩᱨᱩᱡ ᱪᱟᱣᱞᱮ ᱨᱮᱦᱚᱸ ᱛᱚ ᱢᱮᱱᱟᱜ ᱯᱮᱭᱟ? ᱦᱮᱸ᱾ ᱥᱟᱱᱟᱢᱟᱜ ᱵᱚᱸᱜᱟ ᱵᱩᱨᱩ, ᱜᱨᱟᱢ ᱯᱩᱡᱟᱹ ᱥᱟᱱᱟᱢᱟᱜ ᱨᱮᱜᱮ ᱛᱚᱯᱮ ᱮᱢᱟ ᱟᱯᱮ ᱯᱟᱪᱟ ᱠᱚ? ᱦᱮᱸ, ᱡᱚᱛᱚ ᱨᱮᱜᱮ ᱞᱮ ᱮᱢᱟ᱾ ᱱᱩᱭ ᱡᱩᱫᱤ ᱦᱟᱸᱜ ᱟᱛᱳ ᱨᱮ ᱪᱩᱨᱩᱡ ᱪᱟᱣᱞᱮ ᱵᱟᱭ ᱮᱢᱚᱜᱼᱟ, ᱵᱷᱮᱡᱟ ᱵᱷᱟᱡᱟ ᱨᱮ ᱵᱟᱭ ᱛᱟᱦᱮᱱᱟ, ᱛᱚᱠᱷᱚᱱ ᱫᱚ ᱵᱟᱲ ᱠᱟᱭ ᱢᱮ, ᱰᱟᱸᱰᱚᱢ ᱮᱢ, ᱯᱷᱩᱨᱟᱹᱱ ᱮᱢ, ᱟᱨ ᱡᱩᱫᱤ ᱚᱱᱠᱟ ᱯᱚᱨᱤᱥᱛᱷᱤᱛᱤ ᱢᱮᱱᱟᱜᱼᱟ, ᱰᱟᱹᱱ ᱦᱚᱸ ᱵᱮᱱᱟᱣ ᱮᱢ᱾ ᱢᱮᱱᱠᱷᱟᱱ ᱱᱚᱣᱟ ᱡᱟᱦᱟᱸ ᱥᱚᱢᱚᱥᱥᱟ ᱨᱮ ᱥᱳᱞᱳ ᱟᱱᱟᱭ ᱵᱟᱲᱟᱭ ᱦᱚᱪᱚ ᱟᱠᱟᱫ ᱠᱚᱣᱟ, ᱢᱟᱹᱡᱷᱤ ᱦᱚᱲᱮ ᱵᱟᱲᱟᱭ ᱦᱚᱪᱚ ᱟᱠᱟᱫᱮᱭᱟ, ᱮᱱᱛᱮ ᱨᱮᱦᱚᱸ ᱚᱱᱟ ᱟᱛᱳ ᱨᱮᱱ ᱢᱟᱹᱡᱷᱤ ᱠᱳᱱᱳ ᱥᱴᱮᱯ, ᱠᱳᱱᱳ ᱯᱚᱫᱚᱠᱷᱮᱯ ᱵᱟᱭ ᱦᱟᱛᱟᱣ ᱟᱠᱟᱫᱼᱟ, ᱡᱟᱦᱟᱸ ᱠᱷᱟᱹᱛᱤᱨ ᱥᱮᱸᱜᱮᱞ ᱚᱵᱷᱤᱡᱟᱱ ᱱᱤᱛᱚᱜ ᱱᱚᱣᱟ ᱜᱨᱟᱣᱩᱱᱰ ᱞᱮᱵᱮᱞ ᱨᱮ, ᱱᱚᱣᱟ ᱜᱨᱟᱥ ᱞᱮᱵᱮᱞ ᱨᱮᱠᱚ ᱠᱟᱹᱢᱤ ᱠᱟᱱᱟ᱾ ᱟᱨ ᱱᱤᱛᱚᱜ ᱱᱩᱠᱩ ᱠᱚᱣᱟᱜ ᱢᱮᱫ ᱫᱟᱜ ᱡᱚᱜ ᱞᱟᱹᱜᱤᱫ ᱥᱮᱴᱮᱨ ᱟᱠᱟᱱᱟ ᱠᱚ ᱱᱚᱣᱟ ᱡᱚᱜᱚᱛᱷᱚᱵᱟ ᱦᱩᱲᱩ ᱠᱷᱮᱛ ᱨᱮ᱾ ᱛᱚ ᱥᱟᱱᱟᱢ ᱫᱤᱥᱚᱢ ᱦᱚᱲ ᱟᱸᱡᱚᱢ ᱥᱟᱸᱜᱮ ᱢᱟᱵᱚᱱ ᱛᱮᱦᱮᱧᱟᱜ ᱱᱚᱣᱟ ᱫᱩᱠᱷᱟᱹᱞᱤ ᱠᱷᱚᱵᱚᱨ ᱥᱟᱶᱛᱟ ᱮᱵᱷᱮᱱ ᱟᱨ ᱵᱤᱫᱩ ᱪᱟᱸᱫᱟᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ᱾ ᱦᱳᱭ ᱢᱟ ᱱᱤᱛᱚᱜ ᱫᱷᱟᱹᱵᱤᱡ ᱛᱮ ᱱᱚᱰᱮ ᱜᱤᱧ ᱠᱮᱪᱮᱫ ᱦᱟᱛᱟᱲᱮᱜᱼᱟ᱾